ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱥᱟᱲᱯᱟ ᱥᱮᱨᱮᱧ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱟᱲᱯᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱵᱷᱤᱭᱮᱛᱱᱟᱢ ᱨᱮᱱ ᱢᱟᱨᱟᱝ ᱢᱚᱱᱛᱨᱤ ᱥᱟᱶ ᱫᱮᱱᱮ ᱵᱟᱱᱟᱨ ᱞᱮᱠᱟᱛᱮ 17 ᱟᱱᱟᱜ ᱵᱷᱟᱨᱚᱛ ᱟᱥᱤᱭᱟᱱ ᱦᱮᱞᱢᱮᱞ ᱨᱮ ᱵᱷᱟᱨᱪᱩᱣᱟᱞᱤ ᱟᱹᱭᱩᱨᱤᱡ ᱞᱮᱠᱟᱛᱮᱭ ᱛᱟᱦᱮᱸ ᱠᱟᱱᱟ᱾ ᱢᱟᱱᱚᱛᱟᱱ ᱢᱳᱫᱤ ᱫᱚᱭ ᱢᱮᱱ ᱟᱠᱟᱫᱟ, ᱵᱷᱟᱨᱚᱛ ᱟᱥᱤᱭᱟᱱ ᱫᱚ ᱛᱟᱹᱠᱱᱤᱠᱤ ᱥᱮᱡ ᱛᱮ ᱜᱚᱲᱚ ᱜᱚᱯᱚᱲᱚ ᱥᱟᱹᱜᱟᱹᱭ, ᱢᱤᱫ ᱜᱮ ᱦᱤᱛ ᱟᱨ ᱞᱮᱠᱪᱟᱨ ᱪᱮᱛᱟᱱ ᱨᱮ ᱛᱮᱸᱜᱚ ᱠᱮᱴᱮᱡ ᱟᱠᱟᱱᱟ᱾ ᱮᱛᱚᱦᱚᱵ ᱠᱷᱚᱱ ᱜᱮ ᱟᱥᱤᱭᱟᱱ ᱫᱤᱥᱚᱢ ᱠᱚᱫᱚ ᱵᱷᱟᱨᱚᱛᱟᱜ ᱮᱠᱴ ᱤᱥᱴ ᱱᱤᱛᱤ ᱨᱮᱭᱟᱜ ᱟᱥᱚᱞ ᱩᱛᱟᱹᱨ ᱜᱟᱲ ᱠᱟᱱᱟ᱾ ᱵᱤᱦᱟᱨ ᱨᱮ ᱱᱤᱛᱤᱥ ᱠᱩᱢᱟᱨᱟᱜ ᱟᱹᱭᱩᱨ ᱛᱮ ᱱᱟᱣᱟ ᱮᱱᱰᱤᱮ ᱥᱚᱨᱠᱟᱨ ᱵᱮᱨᱮᱫ ᱨᱮᱭᱟᱜ ᱠᱟᱹᱢᱤ ᱦᱚᱨᱟ ᱫᱚ ᱮᱦᱚᱵ ᱟᱠᱟᱱᱟ᱾ ᱛᱚᱵᱮ ᱢᱩᱠᱷᱭᱟᱹ ᱢᱚᱱᱛᱨᱤ ᱦᱩᱫᱟᱹ ᱨᱮ ᱢᱟᱱᱚᱛᱟᱱ ᱱᱤᱛᱤᱥ ᱠᱩᱢᱟᱨ ᱫᱚ ᱫᱤᱯᱟᱵᱚᱞᱤ ᱛᱟᱭᱚᱢ ᱜᱮ ᱠᱤᱨᱤᱭᱟᱹᱭ ᱟᱛᱟᱝ ᱫᱟᱲᱮᱭᱟᱜᱼᱟ ᱢᱮᱱᱛᱮ ᱡᱮᱰᱤᱭᱩ ᱨᱮᱱ ᱥᱟᱡᱟ ᱥᱚᱪᱤᱵᱽ ᱢᱟᱱᱚᱛᱟᱱ ᱠᱮ ᱥᱤ ᱛᱮᱜᱤ ᱢᱮᱱ ᱟᱠᱟᱫᱟ᱾ ᱯᱟᱴᱱᱟ ᱨᱮ ᱛᱮᱦᱮᱧ ᱫᱚᱞ ᱨᱮᱱ ᱱᱟᱣᱟ ᱵᱟᱪᱷᱟᱣ ᱮᱢᱮᱞᱮ ᱠᱚ ᱥᱟᱶ ᱡᱮᱰᱤᱭᱩ ᱥᱚᱵᱷᱟ ᱢᱩᱠᱷᱤᱭᱟᱹ ᱢᱟᱱᱚᱛᱟᱱ ᱱᱤᱛᱤᱥ ᱠᱩᱢᱟᱨ ᱫᱚᱭ ᱧᱟᱯᱟᱢ ᱟᱠᱟᱱᱟ᱾ ᱦᱤᱱᱫᱩᱥᱛᱟᱱᱤ ᱟᱣᱟᱢ ᱢᱳᱨᱪᱟ ᱨᱮᱱ ᱥᱤᱨᱟᱹ ᱢᱟᱱᱚᱛᱟᱱ ᱡᱤᱛᱟᱱ ᱨᱟᱢ ᱢᱟᱹᱡᱷᱤ ᱫᱚ ᱱᱤᱛᱤᱥ ᱠᱩᱢᱟᱨ ᱥᱟᱶ ᱧᱟᱯᱟᱢ ᱠᱟᱛᱮ ᱩᱱᱤᱭᱟᱜ ᱛᱤ ᱨᱮ ᱥᱟᱯᱚᱴ ᱥᱟᱠᱟᱢ ᱮ ᱥᱚᱯᱨᱚᱛ ᱟᱠᱟᱣᱟᱫᱮᱭᱟ᱾ ᱱᱚᱛᱮ ᱟᱨᱡᱮᱰᱤ ᱞᱤᱰᱟᱨ ᱢᱟᱱᱚᱛᱟᱱ ᱛᱮᱡᱚᱥᱣᱤ ᱡᱟᱫᱚᱵ ᱫᱚ ᱛᱮᱦᱮᱧᱟᱜ ᱢᱟᱦᱟᱡᱳᱴ ᱨᱮᱭᱟᱜ ᱢᱟᱱᱰᱮᱨᱤᱭᱟᱹ ᱫᱚᱞᱟᱜ ᱫᱩᱯᱲᱩᱵ ᱨᱮ ᱵᱤᱨᱳᱫᱷᱤ ᱫᱚᱞ ᱞᱤᱰᱟᱨ ᱞᱮᱠᱟᱛᱮᱭ ᱵᱟᱪᱷᱟᱣ ᱦᱚᱪᱚ ᱟᱠᱟᱱᱟ᱾ ᱠᱳᱵᱷᱤᱰ ᱢᱚᱦᱟᱢᱟᱨᱤ ᱨᱮᱦᱚᱸ ᱫᱤᱥᱚᱢ ᱨᱮᱭᱟᱜ ᱠᱟᱹᱣᱰᱤ ᱱᱤᱛᱤ ᱛᱮᱸᱜᱚ ᱨᱩᱣᱟᱹᱲᱚᱜ ᱠᱟᱱᱟ ᱢᱮᱱᱛᱮ ᱛᱟᱞᱟᱱ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱮ ᱢᱮᱱ ᱟᱠᱟᱫᱟ᱾ ᱛᱮᱦᱮᱧ ᱱᱟᱣᱟ ᱫᱤᱞᱞᱤ ᱨᱮ ᱟᱛᱢᱚᱱᱤᱨᱵᱷᱚᱨ ᱡᱟᱨᱯᱟ ᱨᱮᱭᱟᱜ ᱛᱮᱥᱟᱨ ᱫᱷᱟᱯ ᱩᱱᱩᱥᱠᱩᱨ ᱟᱱᱟᱜ ᱠᱟᱹᱢᱤᱦᱚᱨᱟ ᱞᱮᱠᱟᱛᱮ ᱩᱱᱤ ᱫᱚ ᱟᱛᱢᱚᱱᱤᱨᱵᱷᱚᱨ ᱵᱷᱟᱨᱚᱛ ᱨᱳᱡᱽᱜᱟᱨ ᱡᱳᱡᱚᱱᱟ ᱨᱮᱭᱟᱜ ᱠᱟᱛᱷᱟᱭ ᱪᱷᱟᱹᱴᱭᱟᱹᱨ ᱟᱠᱟᱫᱟ᱾ ᱠᱟᱹᱣᱰᱤ ᱢᱚᱱᱛᱨᱤ ᱫᱚᱭ ᱢᱮᱱ ᱟᱠᱟᱫᱟ, ᱱᱚᱣᱟ ᱯᱟᱱᱛᱷᱟ ᱨᱮ ᱱᱟᱣᱟ ᱠᱟᱹᱢᱤ ᱥᱤᱨᱡᱚᱱ ᱥᱟᱶᱛᱮ ᱟᱨᱦᱚᱸ ᱵᱟᱹᱲᱛᱤ ᱠᱟᱭ ᱨᱳᱡᱽᱜᱟᱨ ᱨᱮᱭᱟᱜ ᱥᱩᱡᱳᱜᱽ ᱠᱚ ᱵᱮᱱᱟᱣ ᱨᱟᱠᱟᱵᱚᱜᱼᱟ᱾ ᱫᱤᱥᱚᱢ ᱨᱮ ᱠᱚᱨᱳᱱᱟ ᱠᱷᱚᱱ ᱪᱮᱴᱷᱟᱜ ᱨᱮᱭᱟᱜ ᱦᱟᱨ ᱵᱟᱲᱦᱟᱣ ᱠᱟᱛᱮ 92.89 ᱥᱟᱭᱦᱤᱸᱥ ᱨᱮ ᱥᱮᱴᱮᱨ ᱟᱠᱟᱱᱟ᱾ ᱛᱟᱞᱟᱱ ᱦᱚᱲᱢᱚ ᱥᱟᱶᱟᱨ ᱫᱚᱯᱛᱚᱨ ᱛᱮᱦᱮᱧ ᱮ ᱢᱮᱱ ᱟᱠᱟᱫᱟ ᱡᱮ ᱪᱟᱞᱟᱣᱮᱱ 24 ᱴᱟᱲᱟᱝ ᱨᱮ 52,700 ᱠᱷᱚᱱ ᱦᱚᱸ ᱵᱟᱹᱲᱛᱤ ᱦᱚᱲ ᱠᱚ ᱪᱮᱴᱷᱟᱣ ᱟᱠᱟᱱᱟ᱾ ᱢᱳᱴ ᱪᱮᱴᱷᱟᱣ ᱟᱠᱟᱱ ᱦᱚᱲᱟᱜ ᱞᱮᱠᱷᱟ 80 ᱞᱟᱠᱷ 66,000 ᱮ ᱯᱟᱨᱚᱢ ᱟᱠᱟᱫᱟ᱾ ᱱᱚᱛᱮ ᱢᱚᱴ ᱜᱚᱡ ᱟᱠᱟᱱ ᱦᱚᱲᱟᱜ ᱞᱮᱠᱷᱟ ᱫᱚ 1,28,121 ᱮ ᱯᱟᱨᱚᱢ ᱟᱠᱟᱫᱟ᱾ ᱜᱚᱴᱟ ᱫᱷᱟᱹᱨᱛᱤ ᱨᱮ ᱠᱚᱨᱳᱱᱟ ᱡᱟᱹᱵᱩᱱ ᱟᱠᱟᱱ ᱠᱚᱣᱟᱜ ᱞᱮᱠᱷᱟ ᱯᱨᱟᱭ 5 ᱠᱟᱨᱳᱲ 25 ᱞᱟᱠᱷ ᱮ ᱯᱟᱨᱚᱢ ᱟᱠᱟᱫᱟ᱾ ᱱᱚᱛᱮ ᱯᱷᱟᱨᱱᱟᱣ ᱟᱠᱟᱱ ᱦᱚᱲᱟᱜ ᱞᱮᱠᱷᱟ ᱫᱚ 3 ᱠᱟᱨᱳᱲ 66 ᱞᱟᱠᱷ ᱮ ᱯᱟᱨᱚᱢ ᱟᱠᱟᱫᱟ᱾ ᱱᱮ ᱦᱟᱹᱵᱤᱡ ᱛᱮ ᱜᱚᱴᱟ ᱫᱩᱱᱤᱭᱟᱹ ᱨᱮ 12 ᱞᱟᱠᱷ 90,000 ᱠᱷᱚᱱ ᱦᱚᱸ ᱵᱟᱹᱲᱛᱤ ᱦᱚᱲ ᱱᱚᱣᱟ ᱨᱩᱣᱟᱹ ᱛᱮ ᱡᱤᱣᱤ ᱪᱟᱞᱟᱣ ᱟᱠᱟᱱ ᱛᱟᱠᱚᱣᱟ᱾ ᱛᱟᱞᱟᱱ ᱢᱚᱱᱛᱨᱤ ᱢᱚᱱᱰᱚᱞ ᱫᱚ ᱢᱮᱱᱩᱯᱷᱮᱠᱪᱟᱨᱤᱝ ᱟᱨ ᱨᱚᱯᱛᱟᱱᱤ ᱩᱛᱱᱟᱹᱣ ᱫᱤᱥᱟᱹ 10 ᱜᱚᱴᱮᱱ ᱦᱟᱯᱲᱟᱜ ᱥᱮᱠᱴᱚᱨ ᱠᱚ ᱞᱟᱹᱜᱤᱫ ᱟᱨᱡᱚᱱ ᱨᱮ ᱩᱥᱠᱩᱨ ᱮᱢᱚᱜ ᱯᱟᱱᱛᱷᱟ ᱡᱮ ᱵᱷᱟᱨᱚᱛᱤᱭᱟᱹ ᱟᱨᱡᱚᱱᱤᱭᱟᱹ ᱠᱚ ᱞᱟᱹᱜᱤᱫ ᱱᱚᱣᱟ ᱫᱚ ᱟᱹᱰᱤ ᱯᱚᱨᱦᱚ ᱟᱱᱟᱜ ᱦᱩᱭᱩᱜᱼᱟ᱾ ᱠᱮᱱᱫᱨᱚ ᱫᱚ ᱩᱡᱚᱞᱟ ᱜᱮᱥ ᱮᱡᱮᱱᱥᱤᱣᱟᱜ ᱣᱮᱵᱥᱟᱭᱤᱴ ᱱᱟᱹᱠᱞᱤ ᱠᱟᱱᱟ ᱢᱮᱱᱛᱮ ᱞᱟᱹᱭ ᱪᱷᱟᱹᱴᱭᱟᱹᱨ ᱟᱠᱟᱫᱟ᱾ ᱚᱱᱟ ᱣᱮᱵᱥᱟᱭᱤᱴ ᱨᱮ ᱨᱟᱥᱴᱨᱚ ᱟᱣᱛᱟ ᱥᱩᱱᱩᱢ ᱠᱤᱨᱤᱧ ᱯᱟᱨᱚᱠ ᱜᱟᱶᱛᱟ ᱠᱚ ᱥᱮᱡ ᱠᱷᱚᱱ ᱤᱥᱤᱱ ᱟᱨᱚᱭ ᱜᱮᱥ ᱢᱮᱱᱮᱠ LPG ᱨᱮᱭᱟᱜ ᱰᱤᱥᱴᱨᱤᱵᱤᱭᱩᱴᱚᱨᱥᱤᱯ ᱮᱢᱚᱜ ᱨᱮᱭᱟᱜ ᱡᱟᱦᱟᱸ ᱠᱚ ᱠᱟᱛᱷᱟ ᱞᱟᱹᱭ ᱯᱟᱥᱱᱟᱣ ᱦᱩᱭᱩᱜ ᱠᱟᱱᱟ, ᱚᱱᱟ ᱨᱮᱭᱟᱜ ᱡᱟᱦᱟᱱ ᱥᱟᱹᱨᱤᱭᱟᱜ ᱛᱮᱫ ᱵᱟᱹᱱᱩᱜᱼᱟ ᱢᱮᱱᱛᱮ ᱠᱮᱱᱫᱨᱚ ᱫᱚ ᱯᱩᱥᱴᱟᱹᱣ ᱛᱮᱭ ᱞᱟᱹᱭ ᱥᱚᱫᱚᱨ ᱟᱠᱟᱫᱟ᱾ ᱟᱥᱟᱢ ᱨᱮᱭᱟᱜ ᱟᱞᱯᱷᱟ ᱤᱱᱰᱤᱯᱮᱱᱰᱮᱱᱴ 7 ᱥᱟᱞ ᱨᱮᱭᱟᱜ ᱛᱮᱦᱮᱧᱟᱜ ᱫᱤᱱ ᱨᱮ ᱫᱤᱞᱞᱤ ᱨᱮ ᱢᱮᱱᱟᱜ ᱚᱞ ᱤᱱᱰᱤᱭᱟ ᱨᱮᱰᱤᱭᱳ ᱥᱴᱩᱰᱤᱭᱳ ᱨᱮ ᱢᱚᱦᱟᱛᱢᱟ ᱜᱟᱱᱫᱷᱤᱭᱟᱜ ᱵᱷᱟᱥᱚᱱ ᱫᱤᱱᱤᱥᱟᱹ ᱠᱟᱛᱮ ᱜᱮ ᱛᱮᱦᱮᱧᱟᱜ ᱢᱟᱦᱟ ᱫᱚᱠᱚ ᱢᱟᱱᱟᱣ ᱟᱹᱜᱩᱭᱮᱫ ᱠᱟᱱᱟ᱾ ᱫᱤᱥᱚᱢ ᱦᱟᱹᱴᱤᱧ ᱮᱱ ᱛᱟᱭᱚᱢ ᱦᱚᱨᱤᱭᱟᱱᱟ ᱨᱮᱭᱟᱜ ᱠᱩᱨᱩᱠᱷᱮᱛᱨᱚ ᱨᱮ ᱨᱮᱯᱷᱤᱭᱩᱡᱤ ᱦᱚᱲ ᱠᱚ ᱫᱤᱥᱟᱹ ᱠᱟᱛᱮ ᱢᱚᱦᱟᱛᱢᱟ ᱜᱟᱱᱫᱷᱤ ᱫᱚ ᱵᱷᱟᱥᱚᱱ ᱮ ᱮᱢ ᱞᱮᱫ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱜᱟᱭᱟᱱ ᱨᱮᱭᱟᱜ ᱱᱤᱛᱚᱜᱟᱜ ᱦᱩᱵᱤᱜᱚᱛ᱾ ᱱᱚᱣᱟ ᱥᱟᱛᱟᱢ ᱞᱮᱠᱟᱱᱟ, ᱱᱚᱝᱠᱟᱱ ᱦᱚᱲ ᱫᱚ ᱡᱟᱹᱱᱤᱡ ᱵᱟᱹᱱᱩᱜ ᱵᱚᱱᱟ᱾ ᱟᱨ ᱱᱤᱭᱟᱹ ᱜᱟᱭᱟᱱ, ᱢᱮᱱᱮᱠ ᱥᱟᱱᱛᱟᱲᱤ ᱜᱟᱭᱟᱱ ᱨᱮᱱᱟᱜ ᱱᱤᱛᱚᱜᱟᱜ ᱦᱩᱵᱤᱜᱚᱛ, ᱱᱤᱭᱟᱹ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱜᱟᱭᱟᱱ ᱚᱱᱚᱞᱤᱭᱟᱹ ᱢᱟᱱᱚᱛᱟᱱ ᱥᱚᱫᱟᱱᱚᱱᱫᱚ ᱦᱟᱸᱥᱫᱟ᱾ ᱢᱟᱱᱚᱛᱟᱱ ᱦᱟᱸᱥᱫᱟ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱳᱭ, ᱡᱚᱦᱟᱨ᱾ ᱢᱟᱱᱚᱛᱟᱱ ᱦᱟᱸᱥᱫᱟ ᱜᱚᱢᱠᱮ, ᱱᱤᱛᱚᱜ ᱥᱟᱱᱛᱟᱲᱤ ᱜᱟᱭᱟᱱ ᱨᱮᱱᱟᱜ ᱪᱟᱨᱪᱟ ᱱᱤᱛᱚᱜ ᱚᱠᱟ ᱞᱮᱠᱟᱢ ᱧᱮᱞᱚᱜ ᱠᱟᱱᱟ? ᱪᱟᱨᱪᱟ ᱫᱚ ᱥᱮᱫᱟᱭ ᱡᱟᱦᱟᱸ ᱞᱮᱠᱟ ᱛᱟᱦᱮᱸ ᱠᱟᱱᱟ, ᱚᱱᱟ ᱠᱷᱚᱱ ᱫᱚ ᱟᱹᱰᱤ ᱛᱮᱫ ᱜᱮ ᱠᱚᱢ ᱟᱠᱟᱱ ᱞᱮᱠᱟ ᱟᱹᱭᱠᱟᱹᱜ ᱠᱟᱱᱟ᱾ ᱟᱢ ᱫᱚᱢ ᱞᱟᱹᱭᱫᱟ ᱞᱟᱦᱟᱛᱮ ᱢᱟᱲᱟᱝ ᱛᱮ ᱪᱮᱫ ᱞᱮᱠᱟ ᱚᱞᱚᱜᱚᱜ ᱠᱟᱱ ᱛᱟᱦᱮᱱᱟ, ᱪᱮᱫ ᱞᱮᱠᱟ ᱩᱫᱩᱜ ᱥᱚᱫᱚᱨᱚᱜ ᱠᱟᱱ ᱛᱟᱦᱮᱱᱟ, ᱚᱱᱟ ᱠᱷᱚᱱᱟᱜ ᱫᱚ ᱠᱚᱢ ᱟᱠᱟᱱᱟ᱾ ᱟᱫᱚ ᱱᱚᱜᱼᱚᱭ ᱡᱮ ᱠᱚᱢ ᱤᱫᱤᱜ ᱠᱟᱱ, ᱱᱚᱣᱟ ᱨᱮᱱᱟᱜ ᱠᱟᱨᱚᱱ ᱠᱚᱫᱚ ᱪᱮᱫ ᱪᱮᱫ ᱦᱩᱭ ᱫᱟᱲᱮᱭᱟᱜᱼᱟ? ᱠᱟᱨᱚᱱ ᱠᱚᱫᱚ ᱟᱢᱫᱟ ᱞᱮᱠᱟᱛᱮ ᱢᱮᱱ ᱜᱟᱱᱚᱜᱼᱟ᱾ ᱚᱱᱟ ᱫᱚ ᱡᱟᱦᱟᱸ ᱠᱚ ᱡᱟᱛᱨᱟ ᱥᱮ ᱜᱟᱭᱟᱱ ᱫᱚᱞ ᱠᱚ ᱛᱟᱦᱮᱸ ᱠᱟᱱᱟ, ᱚᱱᱟ ᱜᱟᱭᱟᱱ ᱫᱚᱞ ᱠᱚ ᱧᱮᱞᱚᱜᱚᱜ ᱠᱟᱱᱟ ᱵᱟᱹᱭ ᱵᱟᱹᱭᱛᱮ ᱨᱟᱹᱯᱩᱫᱚᱜ ᱠᱟᱱᱟ᱾ ᱦᱳᱭ᱾ ᱟᱨ ᱚᱱᱟ ᱜᱟᱭᱟᱱ ᱠᱚ ᱵᱟᱝ ᱩᱫᱩᱜ ᱥᱚᱫᱚᱨᱚᱜ ᱠᱟᱱ ᱠᱷᱟᱹᱛᱤᱨ ᱛᱮ ᱚᱱᱚᱞᱤᱭᱟᱹ ᱠᱚᱣᱟᱜ ᱚᱞ, ᱚᱱᱟ ᱠᱚᱦᱚᱸ ᱵᱟᱹᱭ ᱵᱟᱹᱭᱛᱮ ᱠᱚᱢ ᱤᱫᱤᱜ ᱠᱟᱱᱟ᱾ ᱟᱨ ᱧᱮᱧᱮᱞ ᱦᱚᱲ ᱠᱚᱣᱟᱜ ᱡᱮ ᱜᱟᱭᱟᱱ ᱪᱮᱛᱟᱱ ᱨᱮ ᱡᱟᱦᱟᱸ ᱞᱮᱠᱟ ᱨᱟᱹᱥᱠᱟᱹ ᱛᱟᱦᱮᱸ ᱠᱟᱱᱟ, ᱚᱱᱟ ᱦᱚᱸ ᱠᱚᱢ ᱤᱫᱤᱜ ᱠᱟᱱᱟ᱾ ᱢᱟᱱᱮ, ᱧᱮᱞᱮᱫ ᱨᱮᱦᱚᱸ ᱠᱚ ᱱᱚᱝᱠᱟ ᱨᱚᱢᱚᱡᱽ ᱞᱮᱠᱟ ᱠᱚ ᱧᱮᱞ ᱮᱫᱟ ᱡᱮ ᱜᱟᱭᱟᱱ ᱧᱮᱧᱮᱞ ᱦᱩᱭᱩᱜᱼᱟ, ᱜᱟᱭᱟᱱ ᱨᱮ ᱢᱤᱫᱴᱟᱝ ᱫᱤᱥ ᱦᱩᱫᱤᱥ ᱢᱮᱱᱟᱜᱼᱟ, ᱚᱱᱟ ᱟᱨᱡᱟᱣ ᱦᱩᱭᱩᱜᱼᱟ, ᱚᱱᱠᱟ ᱞᱮᱠᱟ ᱛᱮᱫᱚ ᱵᱟᱝ ᱧᱮᱞᱚᱜᱚᱜ ᱠᱟᱱᱟ᱾ ᱟᱢ ᱫᱚᱢ ᱞᱟᱹᱭ ᱠᱮᱫᱟ ᱡᱮ ᱜᱟᱭᱟᱱ ᱫᱚᱞ ᱠᱚ ᱨᱟᱹᱯᱩᱫᱚᱜ ᱠᱟᱱᱟ, ᱢᱟᱱᱮ ᱟᱵᱚ ᱢᱩᱫᱽᱨᱮ ᱚᱱᱟ ᱡᱩᱢᱤᱫ ᱵᱟᱹᱱᱩᱜᱼᱟ, ᱡᱟᱦᱟᱸ ᱡᱩᱢᱤᱫ ᱫᱟᱲᱮᱛᱮ ᱟᱵᱚ ᱫᱚ ᱢᱤᱫᱴᱮᱱ ᱜᱟᱭᱟᱱ ᱫᱚᱞ ᱥᱮ ᱢᱤᱫᱴᱮᱱ ᱜᱟᱭᱟᱱ ᱴᱤᱢ ᱟᱹᱰᱤ ᱟᱭᱢᱟ ᱫᱤᱱ ᱫᱷᱩᱨᱤᱭᱟᱹ ᱵᱚᱱ ᱴᱤᱠᱟᱹᱣ ᱫᱚᱦᱚ ᱫᱟᱲᱮᱭᱟᱜᱼᱟ᱾ ᱱᱚᱣᱟ ᱫᱚ ᱡᱚᱛᱚ ᱨᱮᱱᱟᱜ ᱜᱮ ᱟᱱᱟᱴ ᱠᱟᱱᱟ, ᱥᱮᱨᱮᱧ ᱴᱤᱢ ᱡᱚᱠᱷᱚᱱ ᱦᱚᱸ, ᱮᱱᱮᱡ ᱴᱤᱢ ᱡᱚᱠᱷᱚᱱ ᱦᱚᱸ, ᱜᱟᱭᱟᱱ ᱴᱤᱢ ᱨᱮᱦᱚᱸ᱾ ᱢᱮᱱᱠᱷᱟᱱ ᱮᱠᱷᱮᱱ ᱜᱟᱭᱟᱱ ᱨᱮᱱᱟᱜ ᱜᱮ ᱱᱚᱝᱠᱟᱱᱟᱜ ᱡᱟᱦᱟᱱᱟᱜ ᱚᱡᱮ ᱠᱚ ᱢᱮᱱᱟᱜᱼᱟ ᱡᱮ ᱡᱟᱦᱟᱸ ᱠᱷᱟᱹᱛᱤᱨ ᱛᱮ ᱜᱟᱭᱟᱱ ᱛᱮᱦᱮᱧ ᱵᱟᱵᱚᱱ ᱥᱟᱯᱲᱟᱣ ᱫᱟᱲᱮᱭᱟᱜ ᱠᱟᱱᱟ, ᱜᱟᱭᱟᱱ ᱯᱩᱛᱷᱤ ᱵᱟᱝ ᱩᱰᱩᱠᱚᱜ ᱠᱟᱱᱟ, ᱮᱴᱟᱜ ᱮᱴᱟᱜ ᱯᱩᱛᱷᱤ ᱠᱚᱫᱚ ᱩᱰᱩᱠᱚᱜ ᱠᱟᱱᱟ, ᱢᱮᱱᱠᱷᱟᱱ ᱜᱟᱭᱟᱱ ᱫᱚ ᱯᱩᱛᱷᱤ ᱟᱠᱟᱨ ᱛᱮ ᱩᱱᱟᱹᱜ ᱫᱚ ᱵᱟᱝ ᱧᱮᱞᱚᱜᱚᱜ ᱠᱟᱱᱟ? ᱪᱮᱫ ᱠᱟᱨᱚᱱ? ᱟᱥᱚᱞᱮ ᱡᱟᱦᱟᱸ ᱠᱚ ᱜᱟᱭᱟᱱ ᱵᱚᱱ ᱚᱞᱮᱫ ᱠᱟᱱᱟ, ᱚᱱᱟ ᱫᱚ ᱚᱞ, ᱢᱟᱱᱮ ᱜᱟᱭᱟᱱ, ᱚᱱᱟ ᱚᱞ, ᱜᱟᱭᱟᱱ ᱚᱞ ᱩᱫᱩᱜ ᱥᱚᱫᱚᱨ ᱮᱱᱟ᱾ ᱚᱱᱟ ᱦᱟᱹᱵᱤᱡ ᱜᱮ ᱟᱵᱚᱣᱟᱜ ᱪᱤᱱᱛᱟᱹ ᱵᱷᱟᱵᱽᱱᱟ ᱫᱚ, ᱡᱮ ᱱᱚᱣᱟ ᱜᱟᱭᱟᱱᱤᱧ ᱚᱞ ᱠᱮᱜᱼᱟ, ᱱᱚᱣᱟ ᱩᱫᱩᱜ ᱥᱚᱫᱚᱨ ᱮᱱᱟ, ᱤᱱᱟᱹ ᱦᱟᱹᱵᱤᱡ ᱜᱮ, ᱡᱮ ᱚᱱᱟ ᱦᱚᱸ ᱪᱷᱟᱯᱟ ᱠᱟᱛᱮᱫ ᱫᱤᱥᱚᱢ ᱦᱚᱲ ᱛᱟᱞᱟᱨᱮ ᱩᱪᱷᱟᱹᱱ ᱦᱩᱭᱩᱜᱼᱟ, ᱱᱚᱣᱟ ᱨᱮᱱᱟᱜ ᱩᱭᱦᱟᱹᱨ ᱵᱷᱟᱵᱽᱱᱟ ᱫᱚ ᱠᱚᱢ ᱜᱮ ᱧᱮᱞᱚᱜᱚᱜ ᱠᱟᱱᱟ᱾ ᱚᱱᱟ ᱞᱮᱠᱟᱛᱮ ᱧᱮᱞᱚᱜ ᱠᱟᱱᱟ ᱡᱮ ᱜᱟᱭᱟᱱ ᱪᱷᱟᱯᱟ ᱠᱟᱛᱮᱫ ᱩᱰᱩᱠ ᱫᱚ ᱠᱚᱢ ᱜᱮ ᱦᱩᱭᱩᱜ ᱠᱟᱱᱟ᱾ ᱜᱟᱭᱟᱱ ᱪᱷᱟᱯᱟ ᱠᱟᱛᱮ ᱩᱰᱩᱠᱚᱜ ᱫᱚ ᱠᱚᱢ ᱜᱮ ᱦᱩᱭᱩᱜ ᱠᱟᱱᱟ᱾ ᱟᱛᱳ ᱟᱛᱳ ᱠᱚᱨᱮ ᱢᱤᱫ ᱚᱠᱛᱚ ᱧᱮᱞᱚᱜ ᱠᱟᱱ ᱛᱟᱦᱮᱱᱟ, ᱦᱟᱯᱛᱟ ᱯᱤᱪᱷᱤ, ᱵᱟᱝ ᱨᱮᱦᱚᱸ ᱪᱟᱸᱫᱳ ᱨᱮ ᱢᱤᱫ ᱫᱷᱟᱣ ᱜᱟᱭᱟᱱ ᱠᱚᱢᱯᱤᱴᱤᱥᱚᱱ ᱧᱮᱞᱚᱜ ᱠᱟᱱ ᱛᱟᱦᱮᱱᱟ᱾ ᱢᱤᱫ ᱠᱤᱛᱟᱹ ᱜᱟᱭᱟᱱ, ᱮᱠᱟᱝᱠᱚ ᱱᱟᱴᱚᱠ ᱨᱮᱱᱟᱜ ᱟᱹᱰᱤ ᱟᱭᱢᱟ ᱡᱟᱭᱜᱟ ᱠᱚᱨᱮ ᱠᱚᱢᱯᱤᱴᱤᱥᱚᱱ ᱦᱩᱭᱩᱜ ᱠᱟᱱ ᱛᱟᱦᱮᱱᱟ᱾ ᱱᱤᱛᱚᱜ ᱫᱚ ᱚᱱᱠᱟ ᱞᱮᱠᱟ ᱵᱟᱝ ᱧᱮᱞᱚᱜ ᱠᱟᱱᱟ᱾ ᱦᱚᱲ ᱵᱟᱠᱚ ᱨᱟᱹᱥᱠᱟᱹᱜ ᱠᱟᱱᱟ ᱥᱮ ᱜᱟᱭᱟᱱ ᱚᱱᱚᱞᱤᱭᱟᱹ ᱠᱚᱜᱮ ᱚᱱᱟ ᱛᱮᱛᱟᱝ ᱵᱟᱠᱚ ᱯᱩᱨᱟᱹᱣ ᱫᱟᱲᱮᱭᱟᱜ ᱠᱟᱱᱟ, ᱚᱠᱟᱴᱟᱜ? ᱚᱱᱟ ᱫᱚ ᱡᱟᱦᱟᱸ ᱠᱞᱟᱵᱽ ᱠᱚ ᱢᱮᱱᱟᱜ ᱠᱚᱣᱟ, ᱡᱟᱦᱟᱸᱭ ᱠᱚ ᱚᱱᱟ ᱜᱟᱭᱟᱱ ᱠᱚᱢᱯᱤᱴᱤᱥᱚᱱ ᱠᱚᱠᱚ ᱫᱚᱦᱚᱭᱟ, ᱚᱱᱟ ᱪᱮᱛᱟᱱ ᱪᱚᱨᱪᱟ, ᱡᱮ ᱜᱟᱭᱟᱱ ᱠᱚᱢᱯᱤᱴᱤᱥᱚᱱ ᱵᱚᱱ ᱫᱚᱦᱚᱭᱟ, ᱱᱚᱣᱟ ᱨᱮᱱᱟᱜ ᱢᱤᱫᱴᱮᱱ ᱢᱚᱱᱮ, ᱚᱱᱟ ᱢᱚᱱᱮ ᱜᱮ ᱵᱟᱹᱱᱩᱜ ᱠᱟᱫᱟ᱾ ᱱᱤᱛᱚᱜ ᱫᱚ ᱚᱱᱟ ᱫᱚ ᱮᱠᱟᱝᱠᱚ ᱱᱟᱴᱚᱠ ᱡᱟᱦᱟᱸ ᱨᱮᱱᱟᱜ ᱠᱟᱛᱷᱟᱢ ᱞᱟᱹᱭᱮᱫ ᱛᱟᱦᱮᱱᱟ, ᱢᱤᱫ ᱠᱤᱛᱟᱹ ᱜᱟᱭᱟᱱ ᱠᱷᱚᱱᱟᱜ, ᱚᱱᱟ ᱠᱤ ᱚᱯᱮᱨᱟ ᱥᱮᱱ ᱪᱟᱞᱟᱣ ᱟᱠᱟᱱᱟ? ᱟᱵᱚ ᱡᱩᱫᱤ ᱵᱚᱱ ᱧᱮᱞᱟ, ᱱᱚᱣᱟ ᱜᱟᱭᱟᱱ ᱨᱮᱱᱟᱜ ᱦᱚᱸᱛᱚ ᱟᱢᱫᱟ ᱦᱟᱹᱴᱤᱧ ᱢᱮᱱᱟᱜ ᱟᱠᱟᱫᱟ᱾ ᱦᱳᱭ᱾ ᱚᱱᱟ ᱚᱯᱮᱨᱟ, ᱡᱟᱛᱨᱟ ᱜᱟᱭᱟᱱ, ᱚᱱᱟ ᱢᱤᱫ ᱞᱮᱠᱟᱱᱟᱜ, ᱟᱨ ᱦᱩᱰᱤᱧ ᱜᱟᱭᱟᱱ, ᱚᱱᱟ ᱢᱤᱫ ᱞᱮᱠᱟᱱᱟᱜ, ᱢᱤᱫ ᱠᱤᱛᱟᱹ ᱜᱟᱭᱟᱱ ᱢᱤᱫ ᱞᱮᱠᱟᱱᱟᱜ᱾ ᱦᱳᱭ᱾ ᱛᱚ ᱚᱱᱟ ᱦᱩᱰᱤᱧ ᱜᱟᱭᱟᱱ ᱟᱨ ᱢᱤᱫ ᱠᱤᱛᱟᱹ ᱜᱟᱭᱟᱱ, ᱱᱚᱣᱟ ᱫᱚ ᱮᱠᱫᱚᱢ ᱥᱮᱞᱮᱫ ᱟᱠᱟᱱ ᱞᱮᱠᱟ, ᱢᱟᱱᱮ ᱢᱤᱫ ᱟᱠᱟᱱ ᱞᱮᱠᱟ, ᱢᱟᱱᱮ ᱱᱚᱣᱟ ᱵᱷᱮᱱᱮᱜᱟᱨ ᱛᱮᱫ ᱫᱚ ᱩᱱᱟᱹᱜ ᱚᱱᱠᱟ ᱞᱮᱠᱟ ᱵᱟᱝ ᱧᱮᱞᱚᱜᱚᱜ ᱠᱟᱱᱟ᱾ ᱟᱢ ᱫᱚᱢ ᱞᱟᱹᱭᱫᱟ ᱡᱮ ᱟᱵᱚᱣᱟᱜ ᱜᱟᱭᱟᱱ ᱨᱮ ᱥᱟᱱᱟᱢ ᱯᱟᱦᱴᱟ ᱥᱮᱫ, ᱢᱟᱱᱮ ᱛᱷᱤᱭᱮᱴᱟᱨ, ᱢᱤᱫ ᱠᱤᱛᱟᱹ ᱜᱟᱭᱟᱱ, ᱡᱟᱛᱨᱟ, ᱱᱤᱭᱟᱹ ᱠᱚ ᱥᱟᱱᱟᱢ ᱞᱮᱠᱟᱱᱟᱜ ᱯᱷᱚᱨᱢ ᱫᱚ ᱥᱚᱢᱟᱱ ᱵᱷᱟᱵᱛᱮ ᱵᱟᱝ ᱪᱟᱨᱪᱟᱜ ᱠᱟᱱᱟ᱾ ᱟᱵᱚᱣᱟᱜ ᱫᱚ ᱥᱟᱱᱟᱢᱟᱜ ᱜᱮ ᱢᱤᱫ ᱧᱚᱜ ᱟᱠᱟᱱᱟ᱾ ᱟᱵᱚᱣᱟᱜ ᱜᱟᱭᱟᱱ ᱨᱮ ᱠᱤ ᱮᱴᱟᱜ ᱥᱟᱶᱦᱮᱫ ᱨᱮᱱᱟᱜ, ᱮᱴᱟᱜ ᱯᱟᱹᱨᱤᱥ ᱨᱮᱱᱟᱜ ᱜᱟᱭᱟᱱ ᱠᱚ ᱛᱚᱨᱡᱚᱢᱟᱜ ᱠᱟᱱᱟ, ᱛᱚᱨᱡᱚᱢᱟ ᱠᱟᱛᱮ ᱩᱪᱷᱟᱹᱱᱚᱜ ᱠᱟᱱᱟ? ᱦᱳᱭ, ᱚᱱᱠᱟ ᱫᱚ ᱩᱪᱷᱟᱹᱱᱚᱜ ᱠᱟᱱ ᱜᱮᱭᱟ, ᱢᱮᱱᱠᱷᱟᱱ ᱟᱹᱰᱤ ᱠᱚᱢ ᱜᱮ᱾ ᱡᱮᱞᱮᱠᱟ ᱟᱵᱚ ᱱᱚᱣᱟ ᱥᱟᱱᱛᱟᱲᱤ ᱨᱮᱰᱤᱭᱳ ᱥᱮᱱᱴᱟᱨ ᱨᱮ ᱯᱳᱭᱞᱳ ᱡᱚᱠᱷᱚᱱ ᱜᱟᱭᱟᱱ ᱩᱪᱷᱟᱹᱱ ᱞᱮᱱᱟ, ᱦᱳᱭ, ᱦᱳᱭ᱾ ᱢᱚᱦᱮᱥ᱾ ᱢᱚᱦᱮᱥ᱾ ᱚᱱᱟ ᱜᱮ ᱦᱩᱭᱩᱜ ᱠᱟᱱᱟ ᱯᱳᱭᱞᱳ᱾ ᱚᱱᱟ ᱛᱚᱨᱡᱚᱢᱟ᱾ ᱛᱚᱨᱡᱚᱢᱟ ᱜᱟᱭᱟᱱ᱾ ᱢᱟᱱᱮ ᱛᱚᱠᱷᱚᱱ ᱟᱵᱚᱣᱟᱜ ᱜᱟᱭᱟᱱ ᱨᱮᱱᱟᱜ ᱢᱤᱫᱴᱮᱱ ᱟᱱᱟᱴ ᱛᱟᱦᱮᱸ ᱠᱟᱱᱟ, ᱚᱱᱟ ᱠᱷᱟᱹᱛᱤᱨ ᱛᱚᱨᱡᱚᱢᱟ ᱨᱮ ᱦᱮᱡ ᱞᱮᱱᱟ, ᱩᱪᱷᱟᱹᱱ ᱞᱮᱫ ᱛᱟᱵᱚᱱᱟᱠᱚ᱾ ᱛᱟᱭᱚᱢ ᱛᱟᱭᱚᱢ ᱛᱮ ᱡᱚᱠᱷᱚᱱ ᱨᱮᱰᱤᱭᱳ ᱥᱮᱱᱴᱟᱨ ᱠᱷᱚᱱᱟᱜ ᱜᱟᱭᱟᱱ ᱩᱪᱷᱟᱹᱱ ᱮᱦᱚᱵ ᱮᱱᱟ, ᱜᱟᱭᱟᱱ ᱚᱱᱚᱞᱤᱭᱟᱹ ᱠᱚ ᱛᱟᱞᱟᱨᱮ ᱢᱤᱫᱴᱟᱝ ᱟᱸᱫᱳᱲ ᱥᱤᱨᱡᱟᱹᱣ ᱮᱱᱟ, ᱥᱟᱹᱨᱤᱜᱮ ᱢᱤᱫᱴᱟᱝ ᱜᱟᱭᱟᱱ ᱩᱪᱷᱟᱹᱱᱚᱜ ᱠᱟᱱᱟ, ᱛᱟᱦᱞᱮ ᱟᱵᱚ ᱵᱚᱱ ᱚᱞᱟ᱾ ᱚᱱᱠᱟ ᱠᱟᱛᱮ ᱚᱞ ᱠᱚ ᱵᱷᱮᱡᱟ ᱠᱮᱜᱼᱟ, ᱩᱪᱷᱟᱹᱱ ᱮᱱᱟ᱾ ᱟᱨ ᱡᱟᱦᱟᱸ ᱠᱚᱨᱮ ᱜᱟᱭᱟᱱ ᱩᱫᱩᱜᱚᱜᱼᱟ ᱥᱮ ᱠᱞᱟᱵᱽ ᱠᱚ ᱡᱟᱦᱟᱸ ᱠᱚᱠᱚ ᱥᱟᱯᱲᱟᱣᱟ, ᱚᱱᱟ ᱠᱚᱨᱮ ᱦᱚᱸ ᱟᱹᱰᱤ ᱟᱢᱫᱟ ᱜᱮ ᱱᱚᱝᱠᱟ ᱠᱚ ᱥᱮᱞᱮᱫᱚᱜ ᱠᱟᱱ ᱛᱟᱵᱚᱱᱟ᱾ ᱟᱫᱚ ᱚᱱᱟ ᱞᱮᱠᱟᱛᱮ ᱧᱮᱞᱚᱜᱼᱟ, ᱛᱚᱨᱡᱚᱢᱟ ᱜᱟᱭᱟᱱ, ᱚᱱᱟ ᱛᱚᱨᱡᱚᱢᱟ ᱜᱟᱭᱟᱱ ᱫᱚ ᱟᱹᱰᱤ ᱠᱚᱢ ᱜᱮᱭᱟ᱾ ᱵᱟᱲᱟᱭ ᱞᱮᱠᱟᱛᱮ ᱢᱤᱫᱴᱟᱝ ᱡᱷᱟᱹᱯᱤ ᱥᱮ ᱵᱤᱧ ᱴᱩᱝᱠᱤ ᱢᱤᱫᱴᱟᱝ ᱜᱟᱭᱟᱱ ᱩᱪᱷᱟᱹᱱ ᱞᱮᱱᱟ, ᱛᱟᱨᱯᱚᱨᱮ ᱚᱱᱟ ᱨᱚᱵᱤᱱᱫᱨᱚᱱᱟᱛᱷ ᱴᱷᱟᱹᱠᱩᱨᱟᱜ ᱨᱚᱠᱛᱚ ᱠᱚᱨᱚᱵᱤ, ᱚᱱᱟ ᱟᱨᱟᱜ ᱵᱟᱦᱟ ᱢᱮᱱᱛᱮ ᱩᱪᱷᱟᱹᱱ ᱞᱮᱱᱟ᱾ ᱥᱟᱶᱛᱮ ᱱᱚᱜᱼᱚᱭ ᱨᱮᱰᱤᱭᱳ ᱥᱮᱱᱴᱟᱨ ᱠᱷᱚᱱ ᱦᱟᱞᱮ ᱜᱮ ᱩᱪᱷᱟᱹᱱ ᱞᱮᱱᱟ ᱛᱮᱱ ᱟᱠᱟᱱ ᱦᱚᱲ᱾ ᱱᱚᱣᱟ ᱠᱤᱪᱷᱩ ᱵᱟᱲᱟᱭᱟ᱾ ᱛᱚ ᱛᱚᱨᱡᱚᱢᱟ ᱜᱟᱭᱟᱱ ᱫᱚ ᱠᱷᱩᱵ ᱠᱚᱢ ᱜᱮ ᱢᱮᱱᱟᱜ ᱛᱟᱵᱚᱱᱟ᱾ ᱛᱚᱨᱡᱚᱢᱟ ᱜᱟᱭᱟᱱ ᱫᱚ ᱠᱚᱢ ᱜᱮ ᱢᱮᱱᱟᱜᱼᱟ, ᱢᱮᱱᱠᱷᱟᱱ ᱧᱮᱞ ᱧᱟᱢᱚᱜ ᱠᱟᱱᱟ ᱛᱚᱨᱡᱚᱢᱟᱭᱮᱫᱟ ᱠᱚ ᱵᱟᱹᱭ ᱵᱟᱹᱭᱛᱮ᱾ ᱟᱞᱟᱝ ᱫᱚ ᱜᱟᱭᱟᱱ ᱨᱮᱱᱟᱜ ᱟᱱᱟᱴ ᱵᱟᱵᱚᱫ ᱛᱮᱞᱟᱝ ᱜᱟᱞᱢᱟᱨᱟᱜ ᱠᱟᱱ ᱛᱟᱦᱮᱱᱟ᱾ ᱮᱠᱷᱮᱱ ᱥᱟᱱᱛᱟᱲᱤ ᱜᱟᱭᱟᱱ ᱨᱮᱱᱟᱜ ᱪᱟᱨᱪᱟ ᱜᱮ ᱠᱚᱢᱚᱜ ᱠᱟᱱᱟ, ᱮᱴᱟᱜ ᱯᱟᱹᱨᱥᱤ ᱨᱮᱱᱟᱜ ᱜᱟᱭᱟᱱ ᱪᱟᱨᱪᱟ ᱫᱚ ᱠᱤᱱᱛᱩ ᱩᱱᱟᱹᱜ ᱵᱟᱹᱲᱛᱤ ᱠᱟᱭ ᱛᱮᱫᱚ ᱵᱟᱝ ᱠᱚᱢ ᱤᱫᱤᱜ ᱠᱟᱱᱟ᱾ ᱟᱵᱚᱨᱮᱱ ᱥᱟᱱᱛᱟᱲ ᱛᱤᱨᱞᱟᱹ ᱦᱚᱯᱚᱱ ᱠᱚ ᱞᱟᱦᱟᱛᱮ ᱵᱟᱠᱚ ᱥᱮᱞᱮᱫᱚᱜ ᱠᱟᱱ ᱛᱟᱦᱮᱱᱟ᱾ 70 ᱫᱚᱥᱚᱠ ᱠᱚᱨᱮ ᱠᱷᱮᱨᱣᱟᱞ ᱚᱯᱮᱨᱟ, ᱠᱳᱞᱠᱟᱛᱟ ᱠᱷᱮᱨᱣᱟᱞ ᱚᱯᱮᱨᱟ ᱫᱟᱨᱟᱭ ᱛᱮ ᱛᱤᱨᱞᱟᱹ ᱠᱚᱦᱚᱸ ᱠᱚ ᱥᱮᱞᱮᱫ ᱮᱱᱟ᱾ ᱱᱟᱣᱟ ᱞᱟᱭᱴᱤᱝ, ᱱᱟᱣᱟ ᱥᱮᱴᱤᱝ ᱟᱛᱮᱫ ᱜᱟᱭᱟᱱ ᱠᱚ ᱮᱦᱚᱵ ᱮᱱᱟ᱾ ᱮᱴᱟᱜ ᱯᱟᱹᱨᱥᱤ ᱨᱮᱱᱟᱜ ᱜᱟᱭᱟᱱ ᱪᱟᱨᱪᱟ ᱫᱚ ᱧᱮᱞᱚᱜᱚᱜ ᱠᱟᱱᱟ ᱚᱱᱠᱟ ᱞᱮᱠᱟ ᱫᱚ ᱵᱟᱝ ᱛᱤᱸᱜᱩ ᱛᱷᱤᱨᱚᱜ ᱠᱟᱱᱟ, ᱞᱟᱦᱟ ᱤᱫᱤᱜ ᱠᱟᱱᱟ᱾ ᱮᱠᱷᱮᱱ ᱟᱵᱚᱣᱟᱜ ᱜᱮ ᱟᱱᱟᱴ ᱠᱟᱱᱟ᱾ ᱚᱱᱠᱟᱱᱟᱜ ᱡᱟᱦᱟᱱ ᱟᱱᱟᱴ ᱢᱮᱱᱟᱜᱼᱟ ᱟᱵᱚᱣᱟᱜ ᱥᱟᱱᱛᱟᱲ ᱜᱟᱭᱟᱱ ᱨᱮ, ᱡᱮ ᱮᱠᱷᱮᱱ ᱟᱵᱚ ᱥᱩᱢᱩᱝᱟᱜ ᱱᱤᱭᱟᱹ ᱟᱱᱟᱴ ᱠᱟᱱᱟ? ᱦᱳᱭ, ᱚᱱᱠᱟ ᱞᱮᱠᱟ ᱟᱱᱟᱴ ᱫᱚ ᱢᱮᱱᱟᱜ ᱜᱮᱭᱟ᱾ ᱯᱳᱭᱞᱳ ᱠᱟᱛᱷᱟ ᱦᱩᱭᱩᱜ ᱠᱟᱱᱟ, ᱟᱵᱚᱣᱟᱜ ᱫᱚ ᱢᱤᱫᱴᱮᱱ ᱡᱩᱢᱤᱫ ᱨᱮᱱᱟᱜ ᱟᱱᱟᱴ ᱢᱮᱱᱟᱜ ᱟᱠᱟᱫᱟ, ᱡᱮ ᱡᱚᱛᱚ ᱠᱚ ᱢᱤᱫᱴᱮᱱ ᱡᱩᱢᱤᱫ ᱠᱟᱛᱮ ᱢᱤᱫᱴᱮᱱ ᱡᱟᱦᱟᱱᱟᱜ ᱵᱚᱱ ᱠᱚᱨᱟᱣᱟ, ᱚᱱᱟ ᱨᱮᱱᱟᱜ ᱟᱹᱰᱤ ᱟᱱᱟᱴ ᱢᱮᱱᱟᱜᱼᱟ᱾ ᱡᱩᱫᱤᱭᱳ ᱵᱚᱱ ᱡᱩᱢᱤᱫᱚᱜ ᱠᱟᱱᱟ, ᱚᱱᱟ ᱡᱩᱢᱤᱫ ᱟᱹᱰᱤ ᱴᱟᱴᱠᱟ ᱜᱮ ᱨᱟᱹᱯᱩᱫᱚᱜ ᱠᱟᱱᱟ᱾ ᱚᱱᱟ ᱦᱩᱭᱩᱜ ᱠᱟᱱᱟ ᱢᱟᱨᱟᱝ ᱟᱱᱟᱴ᱾ ᱛᱟᱪᱷᱟᱲᱟ ᱮᱴᱟᱜ ᱟᱱᱟᱴ ᱠᱚᱢᱟ ᱢᱮᱱᱟᱜ ᱜᱮ, ᱡᱮᱞᱮᱠᱟ ᱠᱟᱹᱣᱰᱤ ᱨᱮᱱᱟᱜ ᱦᱚᱸ ᱢᱤᱫᱴᱟᱝ ᱟᱱᱟᱴ ᱢᱮᱱᱟᱜ ᱟᱠᱟᱫᱟ᱾ ᱢᱤᱫᱴᱟᱝ ᱜᱟᱭᱟᱱ ᱵᱚᱱ ᱠᱚᱨᱟᱣ ᱦᱚᱪᱚᱭᱟ, ᱚᱱᱟ ᱨᱮᱱᱟᱜ ᱠᱟᱹᱣᱰᱤ ᱨᱮᱱᱟᱜ ᱦᱚᱸ ᱫᱚᱨᱠᱟᱨ᱾ ᱢᱤᱫᱴᱟᱝ ᱮᱠᱟᱝᱠᱚ ᱱᱟᱴᱚᱠ ᱮᱢ ᱢᱮᱱ ᱥᱮ ᱦᱩᱰᱤᱧ ᱜᱟᱭᱟᱱ ᱠᱚᱢᱯᱤᱴᱤᱥᱮᱱ ᱮᱢ ᱢᱮᱱ, ᱱᱚᱣᱟ ᱨᱮᱱᱟᱜ ᱠᱟᱹᱣᱰᱤ ᱨᱮᱱᱟᱜ ᱦᱚᱸ ᱢᱤᱫᱴᱟᱝ ᱫᱚᱨᱠᱟᱨ ᱢᱮᱱᱟᱜᱼᱟ᱾ ᱥᱟᱶᱛᱮ ᱡᱟᱦᱟᱸᱭ ᱠᱚᱠᱚ ᱪᱟᱨᱪᱟᱭᱮᱫ ᱠᱟᱱᱟ, ᱩᱱᱠᱩ ᱟᱠᱚᱣᱟᱜ ᱤᱱᱴᱟᱨᱮᱥᱴ ᱛᱮ ᱥᱮ ᱟᱠᱚ ᱨᱟᱹᱥᱠᱟᱹ ᱛᱮ ᱠᱚᱴᱟ ᱫᱤᱱ ᱠᱚ ᱵᱮᱥ ᱠᱚ ᱪᱟᱨᱪᱟᱭᱮᱫᱼᱟ, ᱢᱮᱱᱠᱷᱟᱱ ᱚᱱᱠᱟᱱᱟᱜ ᱠᱳᱱᱳ ᱠᱞᱟᱵᱽ ᱯᱟᱦᱴᱟ ᱠᱷᱚᱱ ᱢᱮᱱ ᱢᱮ ᱥᱮ ᱥᱟᱶᱛᱟ ᱫᱚᱨᱚᱫᱤᱭᱟᱹ ᱯᱟᱦᱴᱟ ᱥᱮᱱ ᱠᱷᱚᱱ ᱢᱮᱱ ᱢᱮ ᱥᱮ ᱡᱟᱦᱟᱸ ᱥᱮᱱ ᱯᱟᱦᱴᱟ ᱠᱷᱚᱱ ᱥᱮ ᱥᱚᱨᱠᱟᱨᱤ ᱯᱟᱦᱴᱟ ᱠᱷᱚᱱ ᱜᱮ ᱢᱮᱱ ᱢᱮ, ᱚᱱᱠᱟ ᱞᱮᱠᱟ ᱜᱚᱲᱚ ᱥᱚᱯᱚᱦᱚᱫ ᱵᱟᱠᱚ ᱧᱟᱢᱮᱫᱼᱟ᱾ ᱟᱫᱚ ᱡᱚᱛ ᱫᱤᱱ ᱨᱟᱹᱥᱠᱟᱹ ᱚᱱᱟᱨᱮ ᱜᱟᱭᱟᱱ ᱪᱮᱛᱟᱱ ᱨᱮ ᱛᱟᱦᱮᱱ ᱠᱟᱱ ᱛᱟᱠᱚᱣᱟ, ᱥᱚᱢᱚᱭ ᱠᱚ ᱮᱢ ᱫᱟᱲᱮᱭᱟᱜ ᱠᱟᱱᱟ, ᱩᱱᱫᱤᱱ ᱚᱱᱟ ᱠᱚ ᱪᱚᱨᱪᱟ ᱠᱟᱛᱮᱫ ᱟᱫᱚ ᱵᱟᱹᱭ ᱵᱟᱹᱭᱛᱮ ᱩᱱᱠᱩ ᱦᱚᱸ ᱦᱟᱱᱛᱮ ᱱᱟᱛᱮ ᱠᱟᱛᱮᱫ, ᱡᱩᱢᱤᱫ ᱨᱟᱹᱯᱩᱫ ᱠᱟᱛᱮᱫ ᱜᱟᱭᱟᱱ ᱠᱚᱦᱚᱸ ᱪᱟᱵᱟᱜ ᱠᱟᱱᱟ᱾ ᱡᱟᱦᱟᱸᱭ ᱜᱟᱭᱟᱱ ᱠᱚ ᱚᱞᱮᱫ ᱫᱚ, ᱡᱟᱦᱟᱸᱭ ᱜᱟᱭᱟᱱ ᱨᱮᱠᱚ ᱮᱠᱴᱤᱝ ᱮᱫ ᱫᱚ, ᱱᱩᱠᱩᱣᱟᱜ ᱠᱤ ᱚᱱᱠᱟ ᱞᱮᱠᱟᱱᱟᱜ ᱥᱮᱪᱮᱫᱚᱜ ᱨᱮᱱᱟᱜ ᱞᱟᱹᱠᱛᱤ ᱢᱮᱱᱟᱜᱼᱟ? ᱥᱮᱪᱮᱫᱚᱜ ᱨᱮᱱᱟᱜ ᱢᱟ ᱞᱟᱹᱠᱛᱤ ᱢᱮᱱᱟᱜ ᱜᱮ᱾ ᱡᱮᱞᱮᱠᱟ ᱟᱵᱚ ᱫᱚ ᱜᱟᱭᱟᱱ ᱫᱚ ᱱᱚᱝᱠᱟᱜ ᱠᱟᱱᱟ ᱡᱮ ᱡᱮᱢᱚᱱ ᱢᱮᱱᱟᱜᱼᱟ ᱚᱱᱠᱟ ᱪᱚᱨᱤᱛ ᱚᱱᱟ ᱯᱷᱩᱴᱟᱹᱣ ᱨᱮᱱᱟᱜ ᱪᱮᱫ ᱞᱮᱠᱟ ᱚᱵᱷᱤᱱᱚᱭ ᱢᱮᱱᱟᱜ ᱛᱟᱭᱟ, ᱚᱱᱠᱟ ᱞᱮᱠᱟ ᱟᱡ ᱛᱮᱜᱮ ᱟᱭᱟᱜ ᱵᱩᱡᱽ ᱛᱮᱜᱮ ᱚᱱᱟ ᱚᱵᱷᱤᱱᱚᱭᱮᱜᱼᱟ᱾ ᱠᱤᱱᱛᱩ ᱚᱵᱷᱤᱱᱚᱭ ᱢᱤᱫᱴᱟᱝ ᱥᱮᱬᱟ ᱦᱩᱭᱩᱜᱼᱟ, ᱚᱱᱟ ᱦᱚᱸᱛᱚ ᱢᱤᱫᱴᱟᱝ ᱥᱤᱠᱷᱱᱟᱹᱛ ᱠᱟᱱᱟ, ᱚᱱᱟ ᱥᱮᱬᱟ ᱦᱩᱭᱩᱜᱼᱟ᱾ ᱚᱱᱟ ᱥᱮᱬᱟ ᱫᱚ ᱴᱷᱤᱠ ᱢᱚᱛᱚ ᱵᱟᱵᱚᱱ ᱥᱮᱬᱟ ᱫᱟᱲᱮᱭᱟᱜ ᱠᱟᱱᱟ, ᱥᱮ ᱚᱱᱟ ᱨᱮᱱᱟᱜ ᱦᱚᱸ ᱢᱤᱫᱴᱮᱱ ᱟᱱᱟᱴ ᱢᱮᱱᱟᱜ ᱜᱮᱭᱟ᱾ ᱮᱱᱟᱱ ᱡᱟᱛᱨᱟ ᱨᱮᱱᱟᱜ ᱠᱟᱛᱷᱟᱢ ᱞᱟᱹᱭᱮᱫ ᱛᱟᱦᱮᱱᱟ, ᱢᱟᱱᱮ ᱚᱯᱮᱨᱟ ᱨᱮᱱᱟᱜ ᱠᱟᱛᱷᱟ᱾ ᱱᱤᱛᱚᱜ ᱫᱚ ᱧᱮᱞᱚᱜ ᱠᱟᱱᱟ ᱡᱮ ᱚᱯᱮᱨᱟ ᱠᱚ ᱢᱩᱫᱽ ᱨᱮᱫᱚ ᱜᱟᱭᱟᱱ ᱫᱚ ᱢᱤᱫᱴᱮᱱ ᱵᱟᱹᱱᱤᱡᱽ ᱵᱮᱯᱟᱨ ᱨᱮᱱᱟᱜ ᱢᱤᱫᱴᱮᱱ ᱯᱟᱱᱛᱷᱟ ᱦᱩᱭ ᱜᱚᱫ ᱟᱠᱟᱱᱟ᱾ ᱱᱚᱜᱼᱚᱭ ᱡᱮ ᱢᱤᱫᱴᱮᱱ ᱠᱚᱢᱟᱨᱥᱤᱭᱟᱞᱟᱭᱡᱮᱥᱚᱱ ᱦᱩᱭ ᱟᱠᱟᱱᱟ, ᱥᱮ ᱱᱚᱣᱟ ᱫᱚ ᱢᱤᱫᱴᱮᱱ ᱵᱟᱹᱱᱤᱡᱽ ᱵᱮᱯᱟᱨ ᱨᱮᱱᱟᱜ ᱯᱟᱱᱛᱷᱟ ᱦᱩᱭ ᱜᱚᱫ ᱟᱠᱟᱱᱟ, ᱱᱚᱣᱟ ᱨᱮᱱᱟᱜ ᱵᱟᱹᱲᱤᱡ ᱚᱨᱥᱚᱝ ᱠᱚ ᱚᱠᱟ ᱞᱮᱠᱟ ᱧᱮᱞᱚᱜ ᱠᱟᱱᱟ ᱥᱟᱶᱛᱟ ᱨᱮ? ᱵᱟᱹᱲᱤᱡ ᱚᱨᱥᱚᱝ ᱫᱚ ᱟᱹᱰᱤ ᱛᱮᱫ ᱜᱮ ᱢᱮᱱᱟᱜᱼᱟ᱾ ᱯᱳᱭᱞᱳ ᱦᱩᱭᱩᱜ ᱠᱟᱱᱟ, ᱟᱵᱚᱣᱟᱜ ᱜᱟᱭᱟᱱ ᱡᱚᱠᱷᱚᱱ ᱜᱮ ᱠᱚᱢᱟᱨᱥᱤᱭᱟᱞ ᱮᱱᱟ, ᱛᱚᱠᱷᱚᱱ ᱜᱮ ᱱᱚᱣᱟ ᱫᱚ ᱡᱟᱦᱟᱸ ᱱᱚᱣᱟ ᱛᱟᱞᱟᱨᱮ ᱞᱟᱠᱪᱟᱨ, ᱥᱟᱱᱛᱟᱲᱤ ᱥᱚᱝᱥᱠᱨᱤᱛᱤ ᱞᱟᱠᱪᱟᱨ ᱥᱮ ᱟᱵᱚᱣᱟᱜ ᱥᱟᱶᱛᱟ ᱨᱮ ᱡᱟᱦᱟᱸ ᱠᱚ ᱟᱹᱱ ᱟᱹᱨᱤ, ᱱᱚᱣᱟ ᱠᱚ ᱟᱹᱰᱤ ᱜᱮ ᱵᱟᱝ ᱢᱟᱱᱟᱜ ᱠᱟᱱᱟ᱾ ᱡᱮᱞᱮᱠᱟ ᱱᱚᱣᱟ ᱨᱮᱫᱚ ᱵᱟᱹᱲᱛᱤ ᱠᱟᱨᱛᱮ ᱧᱮᱞᱚᱜ ᱠᱟᱱᱟ, ᱜᱟᱭᱟᱱ ᱨᱮᱱᱟᱜ ᱡᱟᱦᱟᱸ ᱛᱷᱤᱢ ᱥᱮ ᱵᱤᱥᱚᱭ ᱵᱚᱥᱛᱩ, ᱚᱱᱟ ᱫᱚ ᱨᱳᱢᱟᱱᱴᱤᱠ ᱥᱮ ᱚᱱᱟ ᱫᱩᱞᱟᱹᱲ ᱠᱟᱹᱦᱱᱤ ᱛᱮ ᱜᱟᱜ ᱛᱟᱦᱮᱱ ᱠᱟᱱᱟ, ᱱᱚᱣᱟ ᱜᱮ ᱵᱟᱹᱲᱛᱤ ᱠᱟᱭᱛᱮ᱾ ᱠᱤᱱᱛᱩ ᱜᱟᱭᱟᱱ ᱡᱟᱦᱟᱸ ᱥᱟᱱᱛᱟᱲ ᱥᱟᱶᱛᱟ ᱢᱤᱫᱴᱟᱝ ᱴᱷᱟᱢ ᱴᱷᱟᱢ ᱯᱷᱩᱴᱟᱹᱣ ᱨᱟᱠᱟᱵ ᱥᱮ ᱥᱟᱱᱛᱟᱲ ᱥᱟᱶᱛᱟ ᱨᱮᱱᱟᱜ ᱡᱟᱦᱟᱸ ᱠᱚ ᱟᱱᱟᱴ ᱢᱮᱱᱟᱜᱼᱟ, ᱚᱱᱟ ᱠᱚ ᱯᱷᱩᱴᱟᱹᱣ ᱨᱟᱠᱟᱵ, ᱱᱚᱣᱟ ᱫᱚ ᱠᱚᱢ ᱜᱮ ᱧᱮᱞᱚᱜ ᱠᱟᱱᱟ᱾ ᱚᱱᱟ ᱞᱮᱠᱟᱛᱮ ᱢᱮᱱ ᱜᱟᱱᱚᱜᱼᱟ, ᱱᱚᱣᱟ ᱜᱟᱭᱟᱱ ᱵᱟᱹᱱᱤᱡᱽ ᱵᱮᱯᱟᱨ ᱤᱫᱤ ᱠᱟᱛᱮ ᱫᱚ ᱟᱹᱰᱤ ᱜᱮ ᱮᱴᱠᱮᱴᱚᱬᱮ ᱥᱤᱨᱡᱟᱹᱣ ᱟᱠᱟᱱᱟ᱾ ᱢᱤᱫ ᱚᱠᱛᱚ ᱜᱟᱭᱟᱱ ᱫᱟᱨᱟᱭ ᱛᱮ ᱥᱟᱱᱛᱟᱲ ᱥᱟᱶᱛᱟ ᱨᱮᱱᱟᱜ ᱡᱟᱦᱟᱸ ᱛᱤᱱᱟᱹᱜ ᱟᱱᱟᱴ ᱠᱚ ᱛᱟᱦᱮᱸ ᱠᱟᱱᱟ, ᱢᱩᱨᱩᱠ ᱫᱚᱥᱟ ᱥᱟᱦᱟᱭ ᱞᱮᱠᱟᱱᱟᱜ ᱛᱷᱤᱢ ᱠᱚ, ᱥᱮ ᱢᱩᱨᱩᱡ ᱟᱡᱟᱨ ᱥᱟᱦᱟᱭ ᱞᱮᱠᱟᱱᱟᱜ ᱵᱤᱥᱚᱭ ᱠᱚ, ᱥᱮ ᱚᱞᱚᱜ ᱯᱟᱲᱦᱟᱣ, ᱱᱚᱝᱠᱟᱱᱟᱜ ᱟᱹᱰᱤ ᱟᱭᱢᱟ ᱟᱱᱟᱴ ᱠᱚ ᱨᱮᱱᱟᱜ ᱠᱟᱛᱷᱟ ᱜᱟᱹᱦᱤᱨ ᱵᱷᱟᱵᱽᱛᱮ ᱥᱚᱫᱚᱨᱚᱜ ᱠᱟᱱ ᱛᱟᱦᱮᱱᱟ ᱜᱟᱭᱟᱱ ᱠᱚ ᱛᱟᱞᱟᱨᱮ, ᱥᱟᱶᱛᱟ ᱨᱮ ᱢᱤᱫᱴᱮᱱ ᱪᱮᱸᱜᱷᱟᱣᱱᱟ ᱟᱹᱜᱩᱭ ᱫᱟᱲᱮᱭᱟᱜ ᱠᱟᱱ ᱛᱟᱦᱮᱱᱟ᱾ ᱱᱤᱛᱚᱜ ᱠᱤ ᱟᱢᱮᱢ ᱢᱚᱱᱮᱭᱮᱫᱟ ᱡᱮ ᱱᱚᱝᱠᱟᱱᱟᱜ ᱠᱷᱚᱢᱚᱛᱟ ᱥᱟᱱᱛᱟᱲᱤ ᱜᱟᱭᱟᱱ ᱨᱮᱱᱟᱜ ᱢᱮᱱᱟᱜᱼᱟ, ᱡᱟᱦᱟᱸ ᱠᱚ ᱜᱟᱭᱟᱱ ᱚᱱᱚᱞᱤᱭᱟᱹ ᱠᱚ ᱜᱟᱭᱟᱱ ᱫᱟᱨᱟᱭ ᱛᱮ ᱱᱚᱣᱟ ᱥᱟᱶᱛᱟ ᱞᱟᱹᱜᱤᱫ ᱪᱮᱸᱜᱷᱟᱣᱱᱟ ᱠᱚ ᱟᱹᱜᱩ ᱫᱟᱲᱮᱭᱟᱜᱼᱟ, ᱱᱚᱝᱠᱟᱱᱟᱜ ᱵᱟᱹᱲᱤᱡ ᱵᱤᱨᱩᱫᱽ ᱨᱮ ᱧᱮᱧᱮᱞᱤᱭᱟᱹ ᱠᱚᱣᱟᱜ ᱢᱚᱱᱮᱨᱮ ᱢᱤᱫᱴᱮᱱ ᱟᱸᱫᱳᱲ ᱠᱚ ᱥᱤᱨᱡᱟᱹᱣ ᱫᱟᱲᱮᱭᱟᱜᱼᱟ, ᱱᱚᱝᱠᱟᱱᱟᱜ ᱫᱟᱲᱮ ᱱᱤᱛ ᱦᱚᱸ ᱢᱮᱱᱟᱜ ᱛᱟᱵᱚᱱᱟ? ᱦᱳᱭ, ᱚᱱᱟ ᱫᱚ ᱢᱮᱱᱟᱜ ᱜᱮᱭᱟ᱾ ᱟᱵᱚ ᱡᱩᱫᱤ ᱵᱚᱱ ᱢᱚᱱᱮ ᱫᱟᱲᱮᱭᱟᱜᱼᱟ ᱥᱮ ᱜᱟᱭᱟᱱ ᱚᱱᱚᱞᱤᱭᱟᱹ, ᱜᱟᱭᱟᱱ ᱡᱟᱦᱟᱸᱭ ᱠᱚ ᱥᱟᱯᱲᱟᱣᱮᱫᱼᱟ, ᱩᱱᱠᱩᱣᱟᱜ ᱦᱚᱸ ᱱᱚᱣᱟ ᱢᱤᱫᱴᱟᱝ ᱫᱟᱭᱤᱛᱛᱚ ᱢᱮᱱᱟᱜᱼᱟ᱾ ᱥᱟᱶᱛᱮ ᱡᱟᱦᱟᱸᱭ ᱠᱚ ᱜᱟᱭᱟᱱ ᱵᱚᱱ ᱩᱫᱩᱜ ᱦᱚᱪᱚᱭᱮᱫᱟ, ᱡᱟᱦᱟᱸᱭ ᱜᱟᱭᱟᱱ ᱠᱚᱢᱤᱴᱤ, ᱩᱱᱠᱩ ᱠᱚᱣᱟᱜ ᱦᱚᱸ ᱢᱤᱫᱴᱟᱝ ᱫᱟᱭᱤᱛᱛᱚ ᱢᱮᱱᱟᱜᱼᱟ ᱡᱮ ᱥᱚᱢᱟᱡᱽ ᱥᱟᱶᱛᱟ ᱪᱮᱸᱜᱷᱟᱣᱱᱟ ᱞᱮᱠᱟᱱᱟᱜ ᱜᱟᱭᱟᱱ ᱟᱵᱚ ᱵᱚᱱ ᱟᱹᱜᱩᱭᱟ, ᱱᱚᱣᱟ ᱠᱚᱵᱚᱱ ᱩᱫᱩᱜ ᱥᱚᱫᱚᱨᱟ᱾ ᱚᱱᱟ ᱟᱹᱰᱤ ᱫᱟᱭᱤᱛᱛᱚ ᱜᱮ ᱢᱮᱱᱟᱜᱼᱟ᱾ ᱫᱟᱭᱤᱛᱛᱚ ᱨᱮᱱᱟᱜ ᱠᱟᱛᱷᱟᱢ ᱞᱟᱹᱭᱮᱫᱼᱟ, ᱟᱺᱜᱤᱵᱷᱟᱨ ᱨᱮᱱᱟᱜ ᱠᱟᱛᱷᱟ᱾ ᱢᱮᱱᱠᱷᱟᱱ ᱡᱟᱦᱟᱸᱭ ᱱᱤᱛᱚᱜ ᱯᱮᱥᱟᱫᱟᱨᱤ ᱵᱷᱟᱵᱽᱛᱮ, ᱜᱟᱭᱟᱱ ᱫᱚ ᱢᱤᱫᱴᱮᱱ ᱯᱮᱥᱟ ᱞᱮᱠᱟᱛᱮ ᱠᱚ ᱢᱚᱱᱮ ᱟᱠᱟᱫ ᱛᱮ, ᱠᱟᱹᱣᱰᱤ ᱟᱨᱡᱟᱣ ᱢᱟᱫᱽᱫᱷᱚᱢ ᱦᱤᱥᱟᱹᱵ ᱛᱮᱠᱚ ᱵᱮᱵᱚᱦᱟᱨᱮᱫᱟ ᱜᱟᱭᱟᱱ, ᱡᱟᱦᱟᱸᱭ ᱫᱚ ᱢᱟᱨᱠᱮᱴ ᱥᱮᱱ ᱠᱚ ᱠᱚᱭᱚᱜ ᱮᱫᱟ, ᱩᱱᱠᱩ ᱫᱚ ᱢᱟᱨᱠᱮᱴ ᱥᱮᱱ ᱠᱚ ᱠᱚᱭᱚᱜᱟ ᱥᱮ ᱥᱟᱶᱛᱟ ᱨᱮᱱᱟᱜ ᱟᱺᱜᱤᱵᱷᱟᱨ ᱠᱚ ᱜᱚᱜᱟ? ᱜᱟᱭᱟᱱ ᱚᱱᱚᱞᱤᱭᱟᱹ ᱦᱤᱥᱟᱹᱵ ᱛᱮ ᱟᱢᱟᱜ ᱢᱮᱱ ᱛᱮᱭᱟᱜ ᱫᱚ ᱪᱮᱫ, ᱚᱠᱟᱴᱟᱜ? ᱵᱟᱹᱲᱛᱤ ᱠᱟᱭ ᱛᱮᱫᱚ ᱥᱟᱶᱛᱟ ᱥᱮ ᱥᱚᱢᱟᱡᱽ, ᱱᱚᱣᱟ ᱥᱮᱱ ᱜᱮ ᱢᱮᱫ ᱞᱩᱛᱩᱨᱟᱜ ᱫᱚᱨᱠᱟᱨ ᱠᱟᱱᱟ᱾ ᱚᱱᱟ ᱥᱟᱶᱛᱮ ᱵᱟᱹᱱᱤᱡᱽ ᱥᱮ ᱠᱟᱹᱣᱰᱤ ᱨᱮᱱᱟᱜ ᱢᱟ ᱠᱟᱛᱷᱟ ᱢᱟ ᱢᱮᱱᱟᱜ ᱜᱮ᱾ ᱟᱫᱚ ᱮᱢᱚᱱ ᱵᱷᱟᱵᱽᱛᱮ ᱠᱚᱨᱟᱣ ᱦᱩᱭᱩᱜᱼᱟ ᱡᱟᱛᱮ ᱱᱤᱡᱮᱨᱟᱜ ᱞᱟᱡ ᱦᱚᱸ ᱟᱹᱥᱩᱞᱚᱜ ᱟᱨ ᱥᱚᱢᱟᱡᱽ ᱥᱟᱶᱛᱟ ᱦᱚᱸ ᱴᱷᱤᱠ ᱴᱷᱤᱠ ᱛᱟᱦᱮᱱ, ᱥᱚᱢᱟᱡᱽ ᱨᱮᱱᱟᱜ ᱟᱹᱱ ᱟᱹᱨᱤ ᱥᱟᱢᱴᱟᱣ ᱛᱟᱦᱮᱱ᱾ ᱟᱢ ᱫᱚᱢ ᱞᱟᱹᱭᱮᱫᱼᱟ ᱡᱮ ᱱᱤᱭᱟᱹ ᱵᱟᱱᱟᱨ ᱢᱩᱫᱽᱨᱮ ᱢᱤᱫᱴᱮᱱ ᱵᱮᱞᱮᱱᱥ, ᱢᱤᱫᱴᱮᱱ ᱥᱚᱢᱚᱛᱟ ᱵᱚᱡᱟᱭ ᱫᱚᱦᱚ ᱠᱟᱛᱮ ᱛᱟᱲᱟᱢ ᱞᱟᱹᱠᱛᱤ ᱠᱟᱱᱟ᱾ ᱦᱳᱭ᱾ ᱡᱩᱜᱽ ᱵᱚᱫᱚᱞᱚᱜ ᱠᱟᱱᱟ, ᱡᱩᱜᱽ ᱵᱚᱫᱚᱞᱚᱜ ᱥᱟᱶ ᱥᱟᱶᱛᱮ ᱥᱟᱱᱛᱟᱲᱤ ᱜᱟᱭᱟᱱ ᱨᱮᱱᱟᱜ ᱜᱚᱲᱦᱚᱱ ᱥᱮᱱᱛᱮ, ᱵᱤᱥᱚᱭ ᱥᱮᱱᱛᱮ, ᱥᱟᱡᱟᱣ ᱥᱟᱯᱲᱟᱣ ᱥᱮᱱᱛᱮ ᱛᱤᱱᱟᱹᱜ ᱜᱟᱱ ᱵᱚᱫᱚᱞ ᱥᱮ ᱛᱤᱱᱟᱹᱜ ᱜᱟᱱ ᱟᱹᱨᱩ ᱞᱟᱹᱠᱛᱤᱜ ᱠᱟᱱᱟ? ᱚᱱᱟ ᱜᱟᱭᱟᱱ, ᱞᱟᱹᱴᱩ ᱜᱟᱭᱟᱱ, ᱡᱟᱦᱟᱸ ᱫᱚ ᱢᱤᱫ ᱜᱟᱭᱟᱱ, ᱢᱤᱫ ᱧᱤᱫᱟᱹ ᱨᱮᱱᱟᱜ ᱡᱟᱦᱟᱸ ᱜᱟᱭᱟᱱ, ᱚᱱᱟᱨᱮ ᱡᱟᱦᱟᱸ ᱱᱤᱛᱚᱜ ᱵᱚᱫᱚᱞ ᱧᱮᱞ ᱟᱠᱟᱱᱟ, ᱞᱟᱦᱟᱛᱮ ᱡᱟᱦᱟᱸ ᱞᱮᱠᱟ ᱛᱟᱦᱮᱸ ᱠᱟᱱᱟ, ᱱᱤᱛᱚᱜ ᱫᱚ ᱥᱚᱢᱯᱩᱨᱱᱚ ᱚᱱᱟ ᱞᱟᱭᱤᱴ, ᱥᱟᱣᱩᱱᱰ, ᱰᱮᱠᱳᱨᱮᱥᱚᱱ, ᱱᱚᱣᱟ ᱠᱚ ᱟᱹᱰᱤ ᱜᱮ ᱵᱷᱮᱱᱮᱜᱟᱨ ᱧᱮᱞᱚᱜᱚᱜ ᱠᱟᱱᱟ᱾ ᱛᱚ ᱱᱚᱣᱟ ᱨᱮᱱᱟᱜ ᱞᱟᱹᱠᱛᱤ ᱦᱚᱸ ᱢᱮᱱᱟᱜᱼᱟ, ᱟᱵᱟᱨ ᱱᱚᱣᱟ ᱞᱟᱹᱠᱛᱤ ᱢᱮᱱᱟᱜᱼᱟ ᱥᱮ ᱱᱚᱣᱟ ᱠᱚ ᱵᱮᱵᱚᱦᱟᱨ ᱧᱮᱞᱚᱜᱚᱜ ᱠᱟᱱᱟ᱾ ᱛᱚ ᱛᱟᱛᱮ ᱧᱮᱞᱚᱜᱚᱜ ᱠᱟᱱᱟ ᱠᱤᱪᱷᱩ ᱱᱚᱣᱟ ᱨᱮᱱᱟᱜ ᱵᱟᱹᱲᱤᱡ ᱚᱨᱥᱚᱝ ᱦᱚᱸ ᱢᱮᱱᱟᱜᱼᱟ᱾ ᱡᱮᱞᱮᱠᱟ ᱡᱟᱦᱟᱸᱴᱟᱜ ᱫᱚ ᱵᱷᱟᱹᱜᱤ ᱥᱴᱮᱡᱽ, ᱱᱮᱛᱟᱨ ᱫᱚ ᱡᱟᱦᱟᱸ ᱢᱤᱫᱴᱟᱝ ᱡᱤᱞᱤᱧ ᱥᱴᱮᱡᱽ ᱵᱚᱱ ᱢᱮᱛᱟᱜ ᱠᱟᱱᱟ, ᱱᱚᱣᱟ ᱨᱮ ᱢᱤᱫᱴᱟᱝ ᱠᱷᱚᱨᱚᱪ ᱯᱟᱹᱛᱤ ᱦᱚᱸ ᱢᱮᱱᱟᱜᱼᱟ᱾ ᱛᱟᱦᱞᱮ ᱱᱚᱣᱟ ᱠᱷᱚᱨᱚᱪ ᱯᱟᱹᱛᱤ ᱫᱚ ᱵᱮᱥᱤᱨ ᱵᱷᱟᱜᱽ ᱡᱟᱦᱟᱸᱭᱟᱜ ᱥᱴᱮᱡᱽ ᱢᱟᱹᱞᱤᱠ ᱠᱟᱱᱟᱭ ᱥᱮ ᱡᱟᱦᱟᱸᱭᱟᱜ ᱚᱱᱠᱟ ᱞᱟᱭᱤᱴ ᱥᱟᱣᱩᱱᱰ ᱢᱮᱱᱟᱜᱼᱟ, ᱩᱱᱤᱜᱮ ᱚᱱᱟ ᱟᱥᱚᱞ ᱠᱟᱹᱣᱰᱤ ᱫᱚᱭ ᱧᱟᱢᱮᱜᱼᱟ᱾ ᱟᱨ ᱡᱟᱦᱟᱸᱭ ᱚᱯᱮᱨᱟ ᱨᱮᱱ ᱠᱚᱦᱚᱸ ᱡᱟᱦᱟᱸᱭ ᱠᱚ ᱩᱫᱩᱜ ᱥᱚᱫᱚᱨ ᱮᱫᱟ, ᱩᱱᱠᱩ ᱫᱚ ᱧᱮᱞᱚᱜᱚᱜ ᱠᱟᱱᱟ ᱠᱟᱹᱣᱰᱤ ᱫᱚ ᱠᱚᱢ ᱜᱮᱠᱚ ᱧᱟᱢ ᱮᱫᱟ᱾ ᱵᱮᱥᱤᱨ ᱵᱷᱟᱜᱽ ᱩᱱᱠᱩ ᱵᱟᱥ ᱢᱟᱹᱞᱤᱠ ᱥᱮ ᱥᱴᱮᱡᱽ ᱢᱟᱹᱞᱤᱠ, ᱩᱱᱠᱩ ᱠᱚᱜᱮ ᱵᱟᱹᱲᱛᱤ ᱠᱟᱭᱛᱮ ᱠᱟᱹᱣᱰᱤ ᱠᱚ ᱨᱳᱡᱽᱜᱟᱨ ᱡᱚᱱᱟᱜ ᱠᱟᱱᱟ᱾ ᱢᱮᱱᱠᱷᱟᱱ ᱱᱚᱣᱟ ᱵᱚᱫᱚᱞ ᱫᱚ ᱟᱹᱜᱩᱭ ᱦᱩᱭᱩᱜᱼᱟ ᱛᱚ, ᱪᱤᱠᱟᱹᱛᱮ ᱜᱟᱭᱟᱱ ᱫᱚ ᱢᱤᱫᱴᱮᱱ ᱢᱤᱰᱤᱭᱟ ᱠᱟᱱᱟ ᱟᱨ ᱱᱤᱛᱚᱜ ᱫᱚ ᱢᱤᱰᱤᱭᱟ ᱨᱮᱱᱟᱜ ᱡᱩᱜᱽ ᱠᱟᱱᱟ᱾ ᱟᱨ ᱮᱴᱟᱜ ᱢᱤᱰᱤᱭᱟ ᱠᱚ ᱥᱟᱞᱟᱜ ᱠᱟᱡᱟᱠ ᱛᱮ ᱟᱡ ᱦᱚᱸ ᱛᱤᱸᱜᱩ ᱠᱮᱴᱮᱡᱚᱜ ᱮ ᱠᱷᱚᱡᱚᱜ ᱠᱟᱱ ᱠᱷᱟᱱ, ᱜᱟᱭᱟᱱ ᱡᱩᱫᱤ ᱟᱭᱟᱜ ᱡᱟᱸᱜᱟ ᱛᱮ ᱡᱩᱫᱤ ᱴᱤᱠᱟᱹᱣ ᱛᱟᱦᱮᱱᱚᱜ ᱮ ᱠᱷᱚᱡᱚᱜ ᱠᱟᱱ, ᱛᱟᱦᱚᱞᱮ ᱛᱚ ᱱᱚᱝᱠᱟᱱᱟᱜ ᱵᱚᱫᱚᱞ ᱛᱚ ᱟᱹᱜᱩ ᱦᱩᱭᱩᱜ ᱛᱟᱭᱟ᱾ ᱡᱮᱞᱮᱠᱟ ᱮᱱᱟᱱᱤᱧ ᱢᱮᱱ ᱠᱮᱫ, ᱚᱱᱟ ᱠᱚ ᱦᱩᱭᱩᱜ ᱠᱟᱱᱛᱮ ᱡᱟᱦᱟᱸ ᱜᱟᱭᱟᱱ ᱨᱮᱱᱟᱜ ᱡᱟᱦᱟᱸ ᱴᱤᱠᱤᱴ, ᱴᱤᱠᱤᱴ ᱨᱮᱱᱟᱜ ᱫᱟᱢ ᱠᱤᱱᱛᱩ ᱟᱹᱰᱤ ᱦᱟᱨᱮ ᱵᱟᱹᱲᱛᱤ ᱪᱟᱞᱟᱜ ᱠᱟᱱᱟ᱾ ᱟᱨ ᱡᱟᱦᱟᱸᱭ ᱥᱟᱫᱷᱟᱨᱚᱱ ᱨᱮᱸᱜᱮᱡ ᱚᱨᱮᱡ ᱟᱱ ᱦᱚᱲ ᱚᱱᱟ 100 ᱴᱟᱠᱟ ᱥᱮ 150, 200 ᱴᱟᱠᱟ ᱮᱢ ᱠᱟᱛᱮᱫ ᱜᱟᱭᱟᱱᱮ ᱧᱮᱞᱟ, ᱱᱚᱣᱟ ᱫᱚ ᱠᱷᱩᱵ ᱠᱚᱢ ᱜᱮ ᱧᱮᱞᱚᱜᱚᱜ ᱠᱟᱱᱟ᱾ ᱠᱚᱢ ᱠᱷᱚᱨᱚᱪ ᱛᱮᱦᱚᱸ ᱟᱹᱰᱤ ᱥᱴᱮᱱᱰᱟᱨᱰ ᱜᱟᱭᱟᱱ ᱩᱫᱩᱜ ᱜᱟᱱᱚᱜᱼᱟ? ᱦᱳᱭ, ᱜᱟᱱᱚᱜᱼᱟ᱾ ᱢᱟᱱᱚᱛᱟᱱ ᱦᱟᱸᱥᱫᱟᱜ ᱜᱚᱢᱠᱮ, ᱱᱤᱛᱚᱜ ᱫᱚ ᱨᱮᱰᱤᱭᱳ ᱜᱟᱭᱟᱱ ᱵᱟᱠᱷᱨᱟ ᱞᱟᱝ ᱜᱟᱞᱢᱟᱨᱟᱣ ᱞᱮᱜᱮ᱾ ᱨᱮᱰᱤᱭᱳ ᱜᱟᱭᱟᱱ ᱚᱞ ᱨᱮᱱᱟᱜ ᱜᱚᱨᱚᱡᱽ ᱮᱱᱟᱝ ᱡᱟᱦᱟᱸ ᱞᱮᱠᱟ ᱧᱮᱞᱚᱜ ᱠᱟᱱ ᱛᱟᱦᱮᱱᱟ, ᱱᱤᱛᱚᱜ ᱵᱚᱫᱚᱞ ᱮᱱᱟ, ᱱᱤᱛᱚᱜ ᱚᱱᱠᱟ ᱞᱮᱠᱟ ᱵᱟᱝ ᱧᱮᱞᱚᱜ ᱠᱟᱱᱟ᱾ ᱱᱚᱣᱟ ᱨᱮᱱᱟᱜ ᱠᱟᱨᱚᱱ ᱠᱚᱫᱚ ᱪᱮᱫ? ᱱᱚᱣᱟ ᱨᱮᱱᱟᱜ ᱠᱟᱨᱚᱱ ᱦᱚᱸ ᱰᱷᱮᱨ ᱜᱮ ᱢᱮᱱᱟᱜᱼᱟ᱾ ᱠᱚᱴᱟ ᱫᱤᱱ ᱢᱟᱲᱟᱝ ᱧᱮᱞ ᱟᱠᱟᱱᱟ ᱡᱮ ᱚᱱᱠᱟ ᱞᱮᱠᱟ ᱱᱟᱣᱟ ᱱᱟᱣᱟ ᱜᱟᱭᱟᱱ ᱠᱚᱫᱚ ᱵᱟᱝ ᱩᱪᱷᱟᱹᱱᱚᱜ ᱠᱟᱱᱟ᱾ ᱢᱟᱨᱮ ᱠᱚ ᱡᱟᱦᱟᱸ ᱠᱚ ᱜᱟᱭᱟᱱ ᱨᱮᱱᱟᱜ ᱚᱰᱤᱥᱚᱱ ᱛᱟᱦᱮᱸ ᱠᱟᱱᱟ, ᱚᱱᱟ ᱠᱚᱜᱮ ᱨᱤᱯᱤᱴ ᱫᱚᱦᱲᱟᱜ ᱠᱟᱱᱟ᱾ ᱥᱮ ᱱᱚᱜᱼᱚ ᱱᱚᱣᱟ ᱠᱟᱨᱚᱱ ᱛᱮᱦᱚᱸ ᱱᱟᱣᱟ ᱡᱩᱫᱤ ᱚᱱᱚᱞᱤᱭᱟᱹ ᱢᱤᱫᱴᱟᱝ ᱚᱞ ᱠᱮᱫᱟᱭ, ᱩᱱᱤ ᱦᱚᱸ ᱢᱤᱫᱴᱟᱝ ᱩᱫᱽᱜᱟᱹᱣᱮ ᱧᱟᱢᱟᱭ, ᱱᱚᱣᱟ ᱡᱤᱱᱤᱥᱴᱟ ᱮᱠᱴᱩ ᱠᱚᱢᱚᱜ ᱠᱟᱱᱟ᱾ ᱢᱟᱱᱚᱛᱟᱱ ᱦᱟᱸᱥᱫᱟ ᱜᱚᱢᱠᱮ, ᱜᱟᱭᱟᱱ ᱛᱟᱞᱟᱭ ᱛᱮᱜᱮ ᱥᱟᱱᱛᱟᱲ ᱠᱚᱫᱚ, ᱟᱵᱚ ᱠᱚᱫᱚ ᱥᱟᱱᱛᱟᱲ ᱦᱚᱲ ᱦᱚᱯᱚᱱ ᱠᱚᱫᱚ ᱡᱟᱦᱟᱸᱭ ᱠᱚ ᱚᱞᱚᱜ ᱯᱟᱲᱦᱟᱣ ᱵᱟᱠᱚ ᱵᱟᱲᱟᱭᱟ, ᱩᱱᱠᱩ ᱫᱚ ᱯᱩᱛᱷᱤ ᱫᱟᱨᱟᱭ ᱛᱮᱫᱚ ᱥᱟᱱᱛᱟᱲ ᱦᱩᱞᱟᱜ ᱠᱟᱛᱷᱟ ᱫᱚ ᱵᱟᱠᱚ ᱵᱟᱲᱟᱭ ᱟᱠᱟᱫ ᱛᱟᱦᱮᱱᱟ᱾ ᱢᱮᱛᱟᱜ ᱢᱮ, ᱜᱟᱭᱟᱱ ᱛᱟᱞᱟ ᱛᱮᱜᱮ ᱥᱟᱱᱛᱟᱲ ᱦᱩᱞ ᱨᱮᱱᱟᱜ ᱠᱟᱛᱷᱟ ᱠᱚ ᱵᱟᱲᱟᱭ ᱞᱮᱫᱟ, ᱱᱟᱜᱟᱢ ᱨᱮᱱᱟᱜ ᱠᱟᱛᱷᱟ ᱠᱚ ᱵᱟᱲᱟᱭ ᱞᱮᱫᱟ᱾ ᱜᱟᱭᱟᱱ ᱛᱟᱞᱟ ᱛᱮᱜᱮ ᱱᱤᱛᱚᱜᱟᱜ ᱦᱩᱵᱤᱜᱚᱛ, ᱥᱟᱶᱛᱟ ᱨᱮᱱᱟᱜ ᱟᱱᱟᱴ, ᱱᱤᱭᱟᱹ ᱠᱚᱠᱚ ᱵᱟᱲᱟᱭ ᱧᱟᱢ ᱠᱟᱫᱟ᱾ ᱜᱟᱭᱟᱱ ᱛᱟᱞᱟ ᱛᱮᱜᱮ ᱛᱟᱭᱚᱢ ᱫᱤᱱ ᱨᱮᱱᱟᱜ, ᱦᱟᱯᱮᱱ ᱨᱮ ᱪᱮᱫ ᱪᱮᱫ ᱞᱟᱹᱠᱛᱤᱭᱟᱱᱟᱜ ᱠᱟᱱᱟ, ᱟᱵᱚᱣᱟᱜ ᱪᱮᱫ ᱪᱮᱫ ᱪᱤᱠᱟᱹᱭ ᱦᱩᱭᱩᱜ ᱛᱟᱵᱚᱱᱟ, ᱱᱚᱜᱼᱚ ᱱᱚᱝᱠᱟᱱᱟᱜ ᱩᱭᱦᱟᱹᱨ ᱵᱷᱟᱵᱽᱱᱟ ᱠᱚᱠᱚ ᱵᱷᱟᱵᱽᱱᱟ ᱫᱟᱲᱮᱭᱟᱜ ᱠᱟᱱᱟ᱾ ᱟᱢᱟᱜ ᱠᱤ ᱢᱚᱱᱮ ᱦᱩᱭᱩᱜᱼᱟ, ᱜᱟᱭᱟᱱ ᱨᱮᱱᱟᱜ ᱡᱟᱦᱟᱸ ᱥᱚᱱᱟ ᱡᱩᱜᱽ ᱵᱚᱱ ᱵᱟᱹᱜᱤ ᱦᱚᱴᱚ ᱟᱠᱟᱫ, ᱚᱱᱟ ᱟᱨᱦᱚᱸ ᱵᱚᱱ ᱨᱩᱣᱟᱹᱲ ᱟᱹᱜᱩ ᱫᱟᱲᱮᱭᱟᱜᱼᱟ? ᱦᱳᱭ, ᱱᱚᱣᱟ ᱨᱮᱱᱟᱜ ᱛᱚ ᱢᱤᱫᱴᱟᱝ ᱞᱟᱹᱠᱛᱤ ᱠᱟᱱᱟ᱾ ᱜᱟᱭᱟᱱ ᱫᱚ ᱢᱤᱫᱴᱟᱝ ᱥᱚᱢᱟᱡᱽ ᱟᱸᱫᱳᱲ ᱥᱮ ᱥᱚᱢᱟᱡᱽ ᱥᱟᱶᱛᱟ ᱠᱮᱴᱮᱡ ᱨᱮᱱᱟᱜ ᱢᱤᱫᱴᱟᱝ ᱢᱟᱫᱽᱫᱷᱚᱢ ᱠᱟᱱᱟ᱾ ᱚᱱᱟ ᱞᱟᱹᱜᱤᱫ ᱪᱮᱫ ᱪᱮᱫ ᱠᱟᱹᱢᱤ ᱛᱮᱱᱟᱜ ᱢᱮᱱᱟᱜᱼᱟ? ᱠᱟᱹᱢᱤ ᱛᱮᱱᱟᱜ ᱫᱚ ᱟᱢᱫᱟ ᱜᱮ ᱢᱮᱱᱟᱜᱼᱟ, ᱡᱮᱞᱮᱠᱟ ᱚᱱᱚᱞᱤᱭᱟᱹ ᱠᱚᱦᱚᱸ ᱚᱱᱠᱟ ᱜᱮ ᱚᱞ ᱦᱩᱭᱩᱜ ᱛᱟᱠᱚᱣᱟ, ᱜᱟᱭᱟᱱ ᱡᱟᱦᱟᱸᱭ ᱠᱚ ᱥᱟᱯᱲᱟᱣᱟ ᱩᱱᱠᱩ ᱠᱚᱦᱚᱸ ᱚᱱᱠᱟ ᱜᱮ ᱥᱟᱯᱲᱟᱣ ᱨᱮᱱᱟᱜ ᱞᱟᱹᱠᱛᱤ ᱢᱮᱱᱟᱜᱼᱟ᱾ ᱜᱟᱭᱟᱱ ᱡᱟᱦᱟᱸᱭ ᱠᱚᱠᱚ ᱩᱫᱩᱜ ᱦᱚᱪᱚᱭᱮᱫᱟ, ᱩᱱᱠᱩᱣᱟᱜ ᱦᱚᱸ ᱚᱱᱟ ᱢᱤᱫᱴᱮᱱ ᱞᱟᱹᱠᱛᱤ ᱢᱮᱱᱟᱜᱼᱟ᱾ ᱟᱨ ᱜᱟᱭᱟᱱ ᱧᱮᱧᱮᱞᱤᱭᱟᱹ ᱠᱚᱦᱚᱸ ᱱᱚᱝᱠᱟ ᱧᱮᱞ ᱫᱚᱨᱠᱟᱨ ᱠᱟᱱᱟ ᱡᱮ ᱜᱟᱭᱟᱱ ᱫᱚ ᱠᱷᱟᱹᱞᱤ ᱧᱮᱞ ᱥᱩᱢᱩᱝ ᱜᱮ, ᱨᱟᱹᱥᱠᱟᱹ ᱥᱩᱢᱩᱝ ᱫᱚ ᱵᱟᱝ, ᱚᱱᱟᱨᱮ ᱢᱤᱫᱴᱟᱝ ᱜᱟᱭᱟᱱ ᱨᱮᱱᱟᱜ ᱡᱟᱦᱟᱸ ᱨᱟᱥᱟ ᱥᱮ ᱜᱟᱭᱟᱱ ᱨᱮᱱᱟᱜ ᱡᱟᱦᱟᱸ ᱟᱹᱠᱤᱞ ᱜᱮᱭᱟᱱ ᱟᱨᱡᱟᱣ ᱨᱮᱱᱟᱜ ᱢᱤᱫᱴᱟᱝ ᱢᱟᱫᱽᱫᱷᱚᱢ ᱠᱟᱱᱟ, ᱚᱱᱟ ᱠᱟᱹᱴᱤᱡ ᱵᱩᱡᱽ ᱞᱟᱜᱟᱜᱼᱟ᱾ ᱟᱹᱰᱤ ᱟᱹᱰᱤ ᱥᱟᱨᱦᱟᱣ ᱢᱟᱱᱚᱛᱟᱱ ᱥᱚᱫᱟᱱᱚᱱᱫᱚ ᱦᱟᱸᱥᱫᱟ ᱜᱚᱢᱠᱮ᱾ ᱢᱟᱱᱚᱛᱟᱱ ᱦᱟᱸᱥᱫᱟ ᱜᱚᱢᱠᱮ, ᱢᱟ ᱥᱟᱱᱛᱟᱲ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱦᱳᱭ, ᱡᱚᱦᱟᱨ᱾ ᱥᱟᱱᱛᱟᱲᱤ ᱜᱟᱭᱟᱱ ᱨᱮᱭᱟᱜ ᱱᱤᱛᱚᱜᱟᱜ ᱦᱩᱵᱤᱜᱚᱛ, ᱱᱚᱣᱟ ᱥᱟᱛᱟᱢ ᱵᱟᱵᱚᱛ ᱥᱚᱫᱟᱱᱚᱱᱫᱚ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱩᱛᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱡᱚᱵᱟᱨᱟᱱᱤ ᱢᱟᱱᱰᱤ ᱟᱨ ᱥᱟᱶᱛᱮᱱ ᱠᱚ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾